ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱛᱤᱨᱤ ᱡᱩᱨᱤ ᱡᱩᱨᱤ ᱯᱟᱹᱨᱤ ᱠᱟᱹᱢᱤᱭᱟᱞᱟᱝ ᱦᱤᱨᱤ ᱯᱟᱹᱨᱤ ᱥᱩᱞᱩᱠ ᱞᱟᱝ ᱫᱚᱦᱚᱭ ᱢᱟᱥᱮ ᱜᱷᱟᱨᱚᱸᱡᱽ ᱛᱟᱞᱟᱨᱮ᱾ ᱥᱩᱞᱩᱠ ᱞᱟᱝ ᱫᱚᱦᱚᱭ ᱢᱟᱥᱮ ᱜᱷᱟᱨᱚᱸᱡᱽ ᱛᱟᱞᱟᱨᱮ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱭᱩᱨᱳᱯ ᱨᱮᱱᱟᱜ ᱡᱷᱚᱛᱚᱢ ᱠᱷᱚᱱ ᱢᱟᱨᱟᱝ ᱯᱨᱚᱡᱩᱠᱛᱤᱭᱟᱱᱟᱜ ᱦᱮᱞᱢᱮᱞ ᱵᱷᱤᱵᱷᱟ ᱴᱮᱠ 2026 ᱨᱮ ᱛᱮᱦᱮᱧ ᱯᱷᱨᱟᱱᱥ ᱫᱤᱥᱚᱢ ᱨᱮᱭᱟᱜ ᱯᱮᱨᱤᱥ ᱨᱮ ᱚᱱᱟ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱤᱢᱟᱱᱩᱭᱮᱞ ᱢᱮᱠᱨᱳ ᱥᱟᱶᱛᱮᱭ ᱥᱮᱞᱮᱫᱚᱜᱼᱟ᱾ ᱱᱤᱭᱟᱹ ᱢᱟᱲᱟᱝ ᱢᱟᱱᱚᱛᱟᱱ ᱢᱳᱫᱤ ᱫᱚ ᱦᱚᱞᱟ ᱯᱮᱨᱤᱥ ᱨᱮᱭᱟᱜ ᱮᱵᱷᱤᱭᱚᱱ ᱨᱮ ᱟᱨᱴᱤᱯᱷᱤᱥᱤᱭᱟᱞ ᱤᱱᱴᱮᱞᱤᱡᱮᱱᱥ ᱢᱮᱱᱮᱫ AI ᱤᱫᱤ ᱠᱟᱛᱮ ᱢᱤᱫ ᱜᱟᱯᱟᱞᱢᱟᱨᱟᱣ ᱟᱠᱷᱲᱟ ᱨᱮ ᱥᱮᱞᱮᱫ ᱞᱮᱱ ᱨᱮᱭ ᱢᱮᱱ ᱟᱠᱟᱫᱟ ᱡᱮ AI ᱛᱟᱞᱟᱛᱮ ᱢᱟᱱᱣᱟ ᱡᱤᱭᱚᱱ ᱨᱮᱭᱟᱜ ᱟᱹᱰᱤ ᱜᱚᱴᱟᱝ ᱴᱷᱟᱶ ᱨᱮ ᱞᱟᱦᱟᱱᱛᱤ ᱟᱹᱜᱩ ᱫᱟᱲᱮᱭᱟᱜᱼᱟ, ᱢᱮᱱᱠᱷᱟᱱ ᱵᱟᱹᱲᱤᱡ ᱥᱮ ᱮᱲᱮᱭᱟᱱᱟᱜ ᱛᱚᱛᱛᱷᱚ, ᱰᱤᱯ ᱯᱷᱮᱠ ᱟᱨ ᱥᱟᱭᱵᱟᱨ ᱦᱩᱢᱠᱤ ᱠᱷᱚᱱ ᱥᱚᱱᱛᱚᱨ ᱛᱟᱦᱮᱱ ᱥᱟᱶ ᱥᱟᱶ ᱱᱚᱣᱟ ᱠᱚ ᱵᱤᱨᱩᱫᱽ ᱨᱮ ᱢᱩᱠᱟᱹᱵᱤᱞᱟᱹᱭ ᱞᱟᱹᱜᱤᱫ ᱡᱮᱜᱮᱛ ᱡᱟᱠᱟᱛ ᱨᱮᱱᱟᱜ ᱫᱤᱥᱚᱢ ᱠᱚ ᱨᱮᱭᱟᱜ ᱜᱚᱲᱚ ᱥᱚᱯᱚᱦᱚᱫ ᱵᱟᱹᱰ ᱠᱟᱜ ᱨᱮᱭᱟᱜ ᱠᱟᱛᱷᱟ ᱦᱚᱸ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱠᱷᱚᱱ 5 ᱢᱟᱦᱟ ᱨᱮᱭᱟᱜ ᱥᱟᱸᱜᱷᱟᱨ ᱨᱮ ᱢᱚᱫᱽᱫᱷᱚ ᱯᱨᱚᱫᱮᱥ ᱯᱚᱱᱚᱛ ᱛᱮᱭ ᱥᱮᱴᱮᱨ ᱟᱠᱟᱱᱟ᱾ ᱚᱸᱰᱮᱱᱟᱜ ᱤᱱᱫᱳᱨ ᱨᱮᱭᱟᱜ ᱫᱮᱵᱤ ᱚᱦᱚᱞᱞᱟᱵᱟᱭ ᱦᱳᱞᱠᱟᱨ ᱩᱰᱟᱹᱱ ᱜᱷᱟᱹᱴᱤ ᱨᱮ ᱚᱸᱰᱮᱱᱤᱡ ᱯᱚᱱᱚᱛ ᱜᱚᱢᱠᱮ ᱢᱟᱱᱚᱛᱟᱱ ᱢᱟᱝᱜᱩᱵᱟᱭ ᱯᱮᱴᱮᱞ, ᱢᱩᱠᱷᱭᱟᱹ ᱢᱚᱱᱛᱨᱤ ᱢᱟᱱᱚᱛᱟᱱ ᱢᱳᱦᱚᱱ ᱡᱟᱫᱚᱵ ᱛᱟᱹᱠᱤᱱ ᱩᱱᱤ ᱠᱤᱱ ᱥᱟᱹᱜᱩᱱ ᱫᱟᱨᱟᱢ ᱟᱠᱟᱫᱮᱭᱟ᱾ ᱢᱟᱱᱚᱛᱤᱭᱟᱹ ᱢᱩᱨᱢᱩ ᱫᱚ ᱢᱚᱫᱽᱫᱷᱚ ᱯᱨᱚᱫᱮᱥ ᱨᱮᱭᱟᱜ ᱵᱮᱛᱩᱞ ᱨᱮ ᱫᱷᱚᱨᱚᱢ ᱞᱟᱥᱟᱲᱦᱮᱫ ᱟᱱᱟᱜ ᱢᱤᱫ ᱟᱠᱷᱲᱟ ᱛᱟᱞᱟᱛᱮ ᱟᱹᱫᱤᱵᱟᱹᱥᱤ ᱥᱚᱢᱟᱡᱽ ᱨᱮᱭᱟᱜ ᱠᱷᱮᱢᱚᱛᱟ ᱵᱟᱹᱰ ᱠᱟᱜ ᱫᱤᱥᱟᱹᱛᱮ ᱢᱤᱫᱴᱟᱝ ᱟᱠᱷᱲᱟ ᱨᱮ ᱥᱮᱞᱮᱫᱚᱜᱼᱟ᱾ ᱟᱨ ᱜᱟᱯᱟ ᱢᱟᱱᱚᱛᱤᱭᱟᱹ ᱢᱩᱨᱢᱩ ᱫᱚ ᱡᱮᱜᱮᱛᱟᱹᱨᱤ ᱥᱤᱠᱞ ᱥᱮᱞ ᱮᱱᱤᱢᱤᱭᱟ ᱟᱡᱟᱨ ᱢᱟᱦᱟ ᱫᱤᱥᱟᱹ ᱚᱸᱰᱮ ᱥᱟᱯᱲᱟᱣ ᱢᱤᱫ ᱟᱠᱷᱲᱟ ᱨᱮᱦᱚᱸᱭ ᱥᱮᱞᱮᱫᱚᱜᱼᱟ᱾ 21 ᱡᱩᱱ ᱢᱟᱹᱦᱤᱛ ᱦᱤᱞᱳᱜ ᱡᱚᱵᱵᱚᱞᱯᱩᱨ ᱨᱮ ᱥᱟᱯᱲᱟᱣ ᱡᱮᱜᱮᱛᱟᱹᱨᱤ ᱡᱳᱜᱽ ᱢᱟᱦᱟ ᱨᱮ ᱢᱤᱫ ᱟᱠᱷᱲᱟ ᱨᱮᱦᱚᱸ ᱫᱤᱥᱚᱢ ᱜᱚᱢᱠᱮ ᱫᱚᱭ ᱥᱮᱞᱮᱫᱚᱜᱼᱟ᱾ ᱤᱱᱟᱹ ᱛᱟᱭᱚᱢ ᱚᱸᱰᱮᱱᱟᱜ ᱨᱟᱱᱤ ᱫᱩᱨᱜᱟᱵᱚᱛᱤ ᱡᱮᱜᱮᱛᱟᱹᱨᱤ ᱵᱤᱨᱫᱟᱹᱜᱟᱲ ᱨᱮᱭᱟᱜ 36ᱟᱱᱟᱜ ᱦᱮᱞᱢᱮᱞ ᱨᱮ ᱥᱮᱞᱮᱫᱚᱜᱼᱟ ᱟᱨ ᱠᱩᱱᱳ ᱡᱟᱹᱛᱤᱭᱟᱹᱨᱤ ᱵᱟᱜᱽᱣᱟᱱ ᱥᱟᱸᱜᱷᱟᱨ ᱛᱟᱭᱚᱢ ᱩᱱᱤ ᱫᱚ ᱫᱤᱞᱞᱤ ᱛᱮᱭ ᱨᱩᱣᱟᱹᱲ ᱥᱮᱱᱚᱜᱼᱟ ᱢᱮᱱᱛᱮ ᱵᱟᱰᱟᱭ ᱟᱠᱟᱱᱟ᱾ ᱯᱚᱱᱚᱛ ᱜᱚᱢᱠᱮ ᱢᱟᱱᱚᱛᱟᱱ ᱟᱨ ᱮᱱ ᱨᱚᱵᱤᱭᱟᱜ ᱞᱮᱠᱪᱟᱨ ᱮᱢ ᱛᱟᱞᱟᱛᱮ ᱛᱮᱦᱮᱧ ᱠᱷᱚᱱ ᱯᱚᱱᱚᱛ ᱵᱤᱫᱷᱟᱱ ᱥᱚᱵᱷᱟ ᱨᱮᱭᱟᱜ ᱵᱟᱡᱮᱴ ᱟᱱᱟᱜ ᱫᱩᱯᱲᱩᱵ ᱜᱟᱯᱟᱞᱢᱟᱨᱟᱣ ᱮᱛᱚᱦᱚᱵ ᱮᱱᱟ᱾ ᱯᱚᱪᱷᱤᱢ ᱵᱟᱝᱞᱟ ᱯᱚᱱᱚᱛ ᱨᱮ ᱱᱟᱣᱟᱱ ᱥᱚᱨᱠᱟᱨ ᱵᱮᱨᱮᱫ ᱛᱟᱭᱚᱢ ᱱᱤᱭᱟᱹ ᱜᱮ ᱵᱤᱫᱷᱟᱱ ᱥᱚᱵᱷᱟ ᱨᱮᱭᱟᱜ ᱯᱳᱭᱞᱳ ᱚᱫᱷᱤᱵᱮᱥᱚᱱ ᱥᱮ ᱫᱩᱯᱲᱩᱵ᱾ ᱢᱟᱱᱚᱛᱟᱱ ᱯᱚᱱᱚᱛ ᱜᱚᱢᱠᱮ ᱫᱚ ᱟᱡᱟᱜ ᱞᱮᱠᱪᱟᱨ ᱨᱮᱭ ᱢᱮᱱ ᱟᱠᱟᱫᱟ ᱡᱮ ᱯᱚᱱᱚᱛᱵᱟᱹᱥᱤ ᱠᱚᱣᱟᱜ ᱯᱷᱩᱱᱩᱨᱜᱟᱹᱞ ᱟᱱᱟᱜ ᱟᱹᱭᱫᱟᱹᱨ ᱡᱟᱛᱮ ᱨᱩᱠᱷᱤᱭᱟᱹᱜ ᱛᱟᱠᱚ ᱟᱨ ᱡᱟᱛᱮ ᱢᱟᱹᱱ ᱢᱚᱨᱡᱟᱫᱟ ᱟᱛᱮ ᱡᱤᱭᱚᱱ ᱦᱚᱨᱟ ᱠᱚ ᱠᱷᱟᱸᱰᱟᱣ ᱠᱮ, ᱚᱱᱟ ᱫᱤᱥᱟᱹᱛᱮ ᱯᱚᱱᱚᱛ ᱨᱮ ᱟᱹᱱ ᱨᱮᱭᱟᱜ ᱥᱟᱥᱚᱱ ᱡᱚᱛᱷᱟᱛ ᱞᱮᱠᱟᱛᱮ ᱡᱚᱣᱟᱣ ᱠᱟᱜ ᱨᱮ ᱜᱮ ᱱᱟᱣᱟᱱ ᱥᱚᱨᱠᱟᱨ ᱫᱚ ᱡᱷᱚᱛᱚᱢ ᱠᱷᱚᱱ ᱵᱟᱹᱲᱛᱤ ᱜᱩᱨᱩᱛᱛᱚᱭ ᱮᱢᱮᱫ ᱠᱟᱱᱟ᱾ ᱯᱚᱱᱚᱛ ᱜᱚᱢᱠᱮ ᱫᱚ ᱟᱡᱟᱜ ᱞᱮᱠᱪᱟᱨ ᱨᱮ ᱢᱮᱱ ᱟᱠᱟᱫᱟ, ᱪᱟᱥᱵᱟᱥ ᱴᱷᱟᱶ ᱨᱮ ᱪᱟᱹᱥᱤ ᱠᱚᱣᱟᱜ ᱵᱷᱟᱹᱞᱟᱹᱭ ᱞᱟᱹᱜᱤᱫ ᱠᱨᱤᱥᱤ ᱵᱟᱱᱫᱷᱚᱵ ᱱᱤᱛᱤ, ᱞᱟᱯᱷᱟᱝ ᱢᱟᱹᱱ ᱟᱱᱟᱜ ᱫᱟᱜ ᱯᱟᱴᱟᱱ ᱥᱮ ᱥᱮᱪ ᱯᱟᱱᱛᱷᱟ, ᱡᱚᱛᱷᱟᱛ ᱜᱚᱱᱚᱝ ᱟᱱᱟᱜ ᱦᱟᱹᱠᱩ ᱟᱨ ᱛᱚᱣᱟ ᱥᱤᱞᱯᱚ ᱵᱮᱨᱮᱫ ᱪᱮᱛᱟᱱ ᱯᱚᱱᱚᱛ ᱥᱚᱨᱠᱟᱨ ᱵᱟᱹᱲᱛᱤ ᱜᱩᱨᱩᱛᱛᱚᱭ ᱮᱢᱮᱫ ᱠᱟᱱᱟ᱾ ᱥᱮᱪᱮᱫ ᱟᱱ ᱴᱷᱟᱶ ᱠᱚᱨᱮ ᱢᱟᱪᱮᱫ ᱵᱟᱦᱞᱤ, ᱡᱟᱹᱛᱤᱭᱟᱹᱨᱤ ᱥᱮᱪᱮᱫ ᱟᱹᱨᱤ ᱯᱚᱱᱚᱛ ᱨᱮ ᱡᱚᱣᱟᱣ, ᱯᱤᱮᱢ ᱥᱨᱤ ᱯᱟᱱᱛᱷᱟ, ᱥᱮᱨᱢᱟ ᱠᱮ ᱥᱮᱨᱢᱟ ᱴᱮᱴ ᱵᱤᱱᱤᱰ ᱥᱟᱯᱲᱟᱣ ᱟᱨ ᱩᱛᱛᱚᱨ ᱵᱚᱝᱜᱚ ᱨᱮ ᱱᱟᱣᱟᱱ IIT ᱟᱨ IIM ᱞᱮᱠᱟᱱ ᱵᱤᱨᱫᱟᱹᱜᱟᱲ ᱛᱮᱭᱟᱨ ᱨᱮᱱᱟᱜ ᱯᱚᱨᱤᱠᱚᱞᱯᱚᱱᱟ ᱠᱟᱛᱷᱟ ᱦᱚᱸ᱾ ᱤᱱᱟᱹ ᱵᱮᱜᱚᱨ ᱛᱤᱨᱞᱟᱹ ᱠᱚ ᱞᱟᱹᱜᱤᱫ ᱚᱱᱱᱚᱯᱩᱨᱱᱟ ᱡᱳᱡᱚᱱᱟ ᱛᱟᱞᱟᱛᱮ ᱪᱟᱸᱫᱚ ᱯᱤᱪᱷᱤ 3000 ᱴᱟᱠᱟ ᱠᱟᱛᱮ ᱩᱱᱠᱩ ᱮᱢ ᱜᱚᱲᱚ ᱥᱚᱯᱚᱦᱚᱫ, ᱵᱤᱱ ᱜᱚᱱᱚᱝ ᱛᱮ ᱥᱚᱨᱠᱟᱨᱤ ᱵᱟᱥ ᱛᱮ ᱩᱱᱠᱩ ᱥᱮᱱ ᱦᱮᱡ ᱟᱨ ᱟᱭᱩᱥᱢᱟᱱ ᱵᱷᱟᱨᱚᱛ, ᱯᱨᱚᱫᱷᱟᱱ ᱢᱚᱱᱛᱨᱤ ᱵᱤᱥᱥᱚᱠᱚᱨᱢᱟ, ᱯᱨᱚᱫᱷᱟᱱ ᱢᱚᱱᱛᱨᱤ ᱠᱩᱥᱩᱢ, ᱩᱡᱡᱚᱞᱟ ᱡᱳᱡᱚᱱᱟ, ᱠᱷᱮᱞᱳ ᱤᱱᱰᱤᱭᱟ, ᱟᱵᱟᱥ ᱡᱳᱡᱚᱱᱟ ᱞᱮᱠᱟᱱᱟᱜ ᱟᱭᱢᱟ ᱯᱟᱱᱛᱷᱟ ᱠᱚ ᱨᱮᱭᱟᱜ ᱯᱚᱱᱚᱛ ᱨᱮ ᱦᱟᱯᱮᱱ ᱡᱚᱣᱟᱣ ᱨᱮᱭᱟᱜ ᱠᱟᱛᱷᱟ ᱦᱚᱸ ᱢᱟᱱᱚᱛᱟᱱ ᱯᱚᱱᱚᱛ ᱜᱚᱢᱠᱮᱭ ᱢᱮᱱ ᱟᱠᱟᱫᱟ᱾ ᱢᱟᱱᱚᱛᱟᱱ ᱯᱚᱱᱚᱛ ᱜᱚᱢᱠᱮ ᱫᱚ ᱯᱚᱱᱚᱛ ᱛᱮ ᱩᱠᱩ ᱠᱩᱢᱵᱽᱲᱩ ᱯᱟᱹᱴᱩᱵ ᱵᱚᱞᱚᱱ ᱫᱚ ᱢᱤᱫ ᱜᱟᱹᱦᱤᱨᱟᱱᱟᱜ ᱟᱱᱟᱴ ᱠᱟᱱᱟ ᱢᱮᱱᱛᱮ ᱨᱚᱲ ᱛᱩᱞᱩᱡ ᱮ ᱢᱮᱱ ᱟᱠᱟᱫᱟ ᱡᱮ ᱯᱟᱨᱚᱢᱮᱱ 10 ᱥᱮᱨᱢᱟ ᱨᱮ ᱵᱮᱼᱟᱹᱱ ᱞᱮᱠᱟᱛᱮ ᱯᱚᱱᱚᱛ ᱨᱮ ᱯᱟᱹᱴᱩᱵ ᱵᱚᱞᱚᱱ ᱦᱚᱛᱮᱛᱮ ᱯᱚᱱᱚᱛ ᱥᱤᱢᱟᱹ ᱡᱟᱯᱟᱜ ᱡᱮᱞᱟ ᱠᱚᱨᱮᱱᱟᱜ ᱦᱚᱲ ᱞᱮᱠᱷᱟ ᱫᱚ ᱟᱹᱰᱤ ᱛᱮᱫ ᱵᱟᱹᱰ ᱞᱮᱱᱟ᱾ ᱚᱱᱟᱛᱮ ᱱᱤᱛᱤᱡ ᱯᱚᱱᱚᱛ ᱥᱚᱨᱠᱟᱨ ᱫᱚ ᱩᱱᱠᱩ ᱠᱟᱹᱭᱫᱷᱤ ᱠᱚᱴᱟᱜ ᱵᱟᱪᱷᱟᱣ ᱠᱟᱛᱮ ᱨᱩᱣᱟᱹᱲ ᱠᱟᱠᱚ ᱨᱮᱭᱟᱜ ᱠᱟᱹᱢᱤ ᱦᱚᱨᱟᱭ ᱥᱟᱯᱲᱟᱣᱮᱫ ᱠᱟᱱᱟ ᱢᱮᱱᱛᱮ ᱦᱚᱸ ᱩᱱᱤᱭ ᱢᱮᱱ ᱟᱠᱟᱫᱟ᱾ ᱯᱚᱱᱚᱛ ᱵᱤᱫᱷᱟᱱ ᱥᱚᱵᱷᱟ ᱨᱤᱱᱤᱡ ᱥᱯᱤᱠᱟᱨ ᱨᱚᱛᱷᱤᱱᱫᱨᱚ ᱵᱳᱥ ᱫᱚ ᱵᱤᱨᱳᱫᱷᱤ ᱫᱚᱞ ᱞᱤᱰᱟᱨ ᱞᱮᱠᱟᱛᱮ ᱛᱨᱤᱱᱚᱢᱩᱞ ᱠᱚᱝᱜᱨᱮᱥ ᱨᱤᱱᱤᱡ ᱦᱩᱞᱥᱟᱹᱭᱟᱱ MLA ᱨᱤᱛᱚᱵᱨᱚᱛᱚ ᱵᱚᱱᱫᱳᱯᱟᱫᱽᱫᱷᱟᱭ ᱵᱟᱦᱞᱤᱭᱮ ᱨᱮᱭᱟᱜ ᱡᱟᱦᱟᱸ ᱥᱤᱫᱽᱫᱷᱟᱱᱛᱚᱭ ᱦᱟᱛᱟᱣ ᱞᱮᱫᱟ, ᱠᱳᱞᱠᱟᱛᱟ ᱦᱟᱭᱠᱳᱨᱴ ᱫᱚ ᱚᱱᱟᱨᱮ ᱡᱟᱦᱟᱱ ᱛᱷᱟᱠ ᱫᱟᱢᱟᱣᱟᱱᱟᱜ ᱦᱩᱠᱩᱢ ᱵᱟᱝ ᱮ ᱮᱢᱟ ᱢᱮᱱᱛᱮᱭ ᱢᱮᱱ ᱟᱠᱟᱫᱟ᱾ ᱛᱨᱤᱱᱚᱢᱩᱞ ᱠᱚᱝᱜᱨᱮᱥ ᱨᱮᱱ MLA ᱥᱳᱵᱷᱚᱱᱫᱮᱵ ᱪᱚᱴᱴᱳᱯᱟᱫᱽᱫᱷᱟᱭ ᱦᱚᱛᱮᱛᱮ ᱫᱟᱹᱠᱷᱤᱞ ᱞᱮᱱ ᱢᱤᱫ ᱢᱟᱢᱞᱟ ᱨᱮᱭᱟᱜ ᱥᱩᱱᱟᱹᱱᱤ ᱞᱮᱠᱟᱛᱮ ᱦᱟᱭᱠᱳᱨᱴ ᱨᱤᱱᱤᱡ ᱵᱤᱪᱟᱹᱨᱤᱭᱟᱹ ᱠᱨᱤᱥᱱᱚ ᱨᱟᱣ ᱫᱚ ᱵᱤᱨᱳᱫᱷᱤ ᱫᱚᱞ ᱞᱤᱰᱟᱨ ᱵᱟᱦᱞᱤᱭᱟᱱᱟᱜ ᱵᱤᱫᱷᱟᱱ ᱥᱚᱵᱷᱟ ᱨᱤᱱᱤᱡ ᱥᱯᱤᱠᱟᱨᱟᱜ ᱥᱤᱫᱽᱫᱷᱟᱱᱛᱚ ᱪᱮᱛᱟᱱ ᱡᱟᱦᱟᱱ ᱛᱷᱟᱠ ᱫᱟᱢᱟ ᱦᱩᱠᱩᱢ ᱡᱟᱹᱨᱤ ᱨᱮ ᱵᱟᱝ ᱮ ᱨᱮᱵᱮᱱ ᱟᱠᱟᱱᱟ᱾ ᱯᱚᱱᱚᱛ ᱨᱮ ᱛᱚᱸᱜᱮ ᱥᱮᱨᱢᱟ ᱨᱮᱭᱟᱜ ᱜᱨᱮᱡᱩᱭᱮᱴ ᱛᱷᱚᱠ ᱨᱮᱭᱟᱜ ᱤᱧᱡᱤᱱᱤᱭᱟᱨᱤᱝ, ᱴᱮᱠᱱᱳᱞᱚᱡᱤ, ᱟᱨᱠᱤᱴᱮᱠᱪᱟᱨ ᱟᱨ ᱯᱷᱟᱨᱢᱟᱥᱤ ᱠᱳᱨᱥ ᱨᱮ ᱵᱷᱚᱨᱛᱤ ᱨᱮᱭᱟᱜ ᱯᱳᱭᱞᱳ ᱛᱟᱹᱨᱤ ᱵᱤᱱᱤᱰ ᱢᱮᱱᱮᱫ ᱡᱚᱭᱮᱱᱴ ᱮᱱᱴᱨᱟᱱᱥ ᱵᱤᱱᱤᱰ ᱨᱮᱭᱟᱜ ᱨᱮᱡᱟᱞᱴ ᱥᱮ ᱚᱨᱡᱚ ᱛᱮᱦᱮᱧ ᱩᱪᱷᱟᱹᱱ ᱟᱠᱟᱱᱟ᱾ ᱡᱮᱜᱮᱛᱟᱹᱨᱤ ᱡᱳᱜᱽ ᱢᱟᱦᱟ ᱫᱤᱥᱟᱹ ᱠᱟᱛᱮ ᱫᱟᱨᱟᱠᱟᱱ 21 ᱡᱩᱱ ᱢᱟᱹᱦᱤᱛ ᱦᱤᱞᱳᱜᱟᱜ ᱫᱤᱥᱚᱢ ᱨᱮᱭᱟᱜ ᱢᱩᱲ ᱡᱳᱜᱽ ᱟᱠᱷᱲᱟ ᱫᱚ ᱠᱳᱞᱠᱟᱛᱟ ᱨᱮᱭᱟᱜ ᱨᱮᱰ ᱨᱳᱰ ᱨᱮ ᱥᱟᱯᱲᱟᱣᱚᱜᱼᱟ ᱢᱮᱱᱛᱮ ᱠᱮᱱᱫᱨᱤᱭᱚ ᱟᱭᱩᱥ ᱰᱤᱯᱟᱨᱴ ᱨᱮᱱ ᱥᱚᱦᱮᱫ ᱢᱚᱱᱛᱨᱤ ᱢᱟᱱᱚᱛᱟᱱ ᱯᱨᱚᱛᱟᱯ ᱨᱟᱣ ᱡᱟᱫᱚᱵ ᱮ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱮᱱ ᱦᱤᱞᱳᱜᱟᱜ ᱚᱱᱟ ᱡᱳᱜᱽ ᱟᱠᱷᱲᱟ ᱨᱮ ᱥᱮᱴᱮᱨ ᱮ ᱛᱟᱦᱮᱱᱟ ᱢᱮᱱᱛᱮ ᱦᱚᱸ ᱵᱟᱰᱟᱭᱚᱜ ᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨᱟᱜ ᱥᱟᱹᱦᱤᱡᱩᱦᱤ ᱛᱮ ᱫᱟᱨᱟᱠᱟᱱ 30 ᱡᱩᱱ ᱢᱟᱹᱦᱤᱛ ᱦᱤᱞᱳᱜ ᱦᱩᱞ ᱢᱟᱦᱟ ᱯᱟᱞᱟᱣ ᱟᱠᱷᱲᱟ ᱵᱟᱸᱠᱩᱲᱟ ᱡᱮᱞᱟ ᱠᱷᱟᱛᱲᱟ ᱢᱚᱦᱚᱠᱩᱢᱟ ᱨᱮᱭᱟᱜ ᱢᱩᱠᱩᱴᱢᱩᱱᱤᱯᱩᱨ ᱨᱮ ᱥᱟᱯᱲᱟᱣᱚᱜᱼᱟ ᱢᱮᱱᱛᱮ ᱯᱚᱱᱚᱛ ᱨᱤᱱᱤᱡ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ ᱦᱚᱞᱟ ᱠᱷᱟᱛᱲᱟ ᱢᱚᱦᱚᱠᱩᱢᱟ ᱥᱟᱥᱚᱱᱤᱭᱟᱹ ᱚᱯᱷᱤᱥ ᱨᱮ ᱰᱟᱠᱮ ᱞᱮᱱ ᱢᱤᱫ ᱫᱩᱯᱲᱩᱵ ᱨᱮ ᱥᱚᱫᱚᱨ ᱟᱠᱟᱫᱟ᱾ ᱯᱷᱤᱯᱟ ᱡᱮᱜᱮᱛᱟᱹᱨᱤ ᱠᱟᱯ ᱯᱷᱩᱴᱵᱚᱞ ᱢᱮᱪ ᱨᱮᱭᱟᱜ ᱜᱨᱩᱯ ᱮ ᱢᱮᱪ ᱨᱮ ᱛᱮᱦᱮᱧ ᱵᱷᱟᱨᱚᱛ ᱨᱮᱭᱟᱜ ᱚᱠᱛᱚ ᱞᱮᱠᱟᱛᱮ ᱠᱮᱫᱳ 9 ᱴᱟᱲᱟᱝ 30 ᱴᱤᱲᱤᱡ ᱨᱮ ᱟᱴᱞᱟᱱᱴᱟ ᱥᱴᱮᱰᱤᱭᱟᱢ ᱨᱮ ᱪᱮᱠ ᱯᱨᱚᱡᱟᱛᱚᱱᱛᱨᱚ ᱫᱚ ᱫᱚᱠᱠᱷᱤᱱ ᱟᱯᱷᱨᱤᱠᱟ ᱵᱤᱨᱩᱫᱽ ᱨᱮ, ᱧᱤᱫᱟᱹ 12 ᱴᱟᱲᱟᱝ 30 ᱴᱤᱲᱤᱡ ᱨᱮ ᱞᱚᱥ ᱮᱧᱡᱮᱞᱥ ᱥᱴᱮᱰᱤᱭᱟᱢ ᱥᱮ ᱥᱩᱭᱡᱟᱨᱞᱮᱱᱰ ᱫᱚ ᱵᱚᱥᱱᱤᱭᱟ ᱦᱟᱨᱡᱮᱜᱳᱵᱷᱤᱱᱟ ᱵᱤᱨᱩᱫᱽ ᱨᱮ ᱟᱨ ᱵᱷᱳᱨ 3 ᱴᱟᱲᱟᱝ 30 ᱴᱤᱲᱤᱡ ᱨᱮ ᱵᱷᱟᱝᱠᱩᱵᱷᱟᱨ ᱥᱴᱮᱰᱤᱭᱟᱢ ᱨᱮ ᱠᱟᱱᱟᱰᱟ ᱫᱚ ᱠᱟᱛᱟᱨ ᱫᱤᱥᱚᱢ ᱵᱤᱨᱩᱫᱽ ᱨᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱭᱳᱜᱟ ᱯᱷᱚᱨ ᱦᱮᱞᱫᱤ ᱮᱡᱤᱝ᱾ ᱫᱟᱨᱟᱭ ᱠᱟᱱ 21 ᱡᱩᱱ ᱥᱟᱱᱟᱢ ᱠᱚᱵᱚᱱ ᱵᱟᱲᱟᱭᱟ ᱡᱮᱜᱮᱛ ᱡᱟᱠᱟᱛ ᱡᱳᱜᱟ ᱢᱟᱦᱟ ᱠᱟᱱᱟ᱾ ᱢᱚᱱᱮ ᱡᱤᱣᱤ ᱦᱚᱲᱢᱚ ᱱᱟᱯᱟᱭ ᱞᱟᱹᱜᱤᱫ ᱫᱤᱱᱟᱹᱢ ᱜᱮ ᱡᱳᱜᱟ ᱫᱚ ᱞᱟᱹᱠᱛᱤ ᱜᱮᱭᱟ᱾ ᱛᱚ ᱟᱵᱚ ᱥᱟᱱᱟᱢ ᱠᱚ ᱫᱤᱱᱟᱹᱢ ᱜᱮ ᱡᱳᱜᱟ ᱫᱚᱵᱚᱱ ᱪᱟᱨᱪᱟᱭ ᱢᱟ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱨᱮᱫᱚ ᱠᱚ ᱥᱮᱞᱮᱫ ᱟᱠᱟᱱᱟ ᱢᱟᱫᱷᱚᱵ ᱪᱚᱸᱫᱽᱨᱚ ᱦᱟᱸᱥᱫᱟ, ᱯᱨᱚᱫᱷᱟᱱ ᱢᱩᱨᱢᱩ ᱟᱨ ᱥᱤᱛᱟᱹᱨᱟᱢ ᱵᱟᱥᱠᱮ᱾ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ, ᱱᱚᱣᱟ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱞᱟᱠᱪᱟᱨ ᱜᱟᱹᱠᱷᱩᱲᱤᱭᱟᱹ, ᱥᱟᱶᱛᱟ ᱥᱩᱥᱟᱹᱨᱤᱭᱟᱹ᱾ ᱢᱤᱫ ᱫᱚ ᱠᱟᱱᱟᱭ ᱢᱟᱱᱚᱛᱟᱱ ᱯᱨᱚᱫᱷᱟᱱ ᱢᱩᱨᱢᱩ ᱜᱚᱢᱠᱮ ᱟᱨ ᱢᱤᱫ ᱫᱚ ᱠᱟᱱᱟᱭ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ ᱜᱚᱢᱠᱮ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱦᱮᱸ, ᱡᱚᱦᱟᱨ᱾ ᱡᱚᱦᱟᱨ ᱜᱮ᱾ ᱟᱫᱚ ᱟᱵᱚᱣᱟᱜ ᱥᱟᱱᱛᱟᱲᱟᱜ ᱞᱟᱠᱪᱟᱨ ᱞᱟᱹᱭᱛᱮ ᱪᱮᱫ ᱛᱟᱦᱮᱸ ᱠᱟᱱᱟ, ᱱᱤᱛᱚᱜ ᱪᱮᱫ ᱞᱮᱠᱟ ᱦᱟᱞᱚᱛ ᱦᱩᱭ ᱟᱠᱟᱱᱟ ᱥᱮ ᱚᱠᱟ ᱞᱮᱠᱟ ᱵᱚᱫᱚᱞᱚᱜ ᱠᱟᱱ ᱪᱤᱛᱟᱹᱨ ᱠᱚ ᱧᱮᱞ ᱧᱟᱢᱚᱜ ᱠᱟᱱᱟ, ᱱᱚᱣᱟ ᱠᱚ ᱤᱫᱤ ᱠᱟᱛᱮᱫ ᱜᱮ ᱛᱮᱦᱮᱧᱟᱜ ᱱᱚᱣᱟ ᱜᱟᱞᱢᱟᱨᱟᱣ᱾ ᱟᱨ ᱱᱚᱣᱟ ᱠᱚ ᱵᱩᱴᱟᱹ ᱥᱟᱺᱦᱤᱡ ᱵᱟᱲᱟᱭ ᱞᱟᱹᱜᱤᱫ ᱜᱮ ᱱᱚᱰᱮ ᱜᱚᱢᱠᱮ ᱠᱤᱱ ᱥᱮᱴᱮᱨ ᱢᱮᱱᱟᱜ ᱟᱠᱟᱫ ᱠᱤᱱᱟ᱾ ᱟᱫᱚ ᱯᱳᱭᱞᱳ ᱨᱮᱜᱮ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ ᱜᱚᱢᱠᱮ, ᱟᱢ ᱴᱷᱮᱱ ᱵᱟᱲᱟᱭ ᱡᱚᱝ ᱥᱟᱱᱟ ᱠᱟᱱᱟ ᱡᱮ ᱟᱵᱚ ᱥᱟᱱᱛᱟᱲ ᱦᱚᱲ ᱦᱚᱯᱚᱱᱟᱜ ᱯᱟᱹᱦᱤᱞ ᱩᱛᱟᱹᱨ ᱪᱮᱫ ᱞᱮᱠᱟ ᱦᱚᱨᱚᱜ ᱵᱟᱸᱫᱮ ᱧᱮᱞ ᱧᱟᱢᱚᱜᱚᱜ ᱠᱟᱱ ᱛᱟᱦᱮᱸᱫ? ᱯᱟᱹᱦᱤᱞ ᱩᱛᱟᱹᱨ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱦᱚᱨᱚᱜ ᱵᱟᱸᱫᱮ ᱠᱚ, ᱠᱩᱲᱤ ᱜᱤᱫᱽᱨᱟᱹ ᱱᱟᱥᱮᱱᱟᱜ ᱠᱚ ᱦᱟᱨᱟ ᱧᱚᱜ ᱞᱮᱱᱠᱷᱟᱱ ᱜᱮ, ᱱᱩᱠᱩ ᱫᱚ ᱡᱮᱢᱚᱱ ᱯᱟᱨᱦᱟᱲ ᱵᱟᱸᱫᱮ, ᱜᱟᱢᱪᱷᱟ ᱜᱚᱜᱚ, ᱟᱨ ᱵᱟᱵᱟ ᱦᱚᱲ ᱠᱚᱫᱚ ᱡᱮᱢᱚᱱ ᱟᱵᱚᱱᱟᱜ ᱫᱚ ᱫᱷᱩᱛᱤ ᱛᱟᱦᱮᱸ ᱠᱟᱱᱟ, ᱯᱟᱹᱦᱤᱞ ᱫᱚ ᱛᱟᱱᱛᱤ ᱫᱷᱩᱛᱤ, ᱛᱟᱱᱛᱤ ᱜᱮᱠᱚ ᱵᱮᱱᱟᱣ ᱛᱟᱦᱮᱸᱫ᱾ ᱚᱱᱟ ᱛᱟᱱᱛᱤ ᱫᱷᱩᱛᱤ ᱜᱮ, ᱱᱚᱣᱟ ᱜᱮ ᱯᱨᱚᱛᱷᱚᱢ ᱩᱛᱟᱹᱨ ᱟᱵᱚᱱᱟᱜ ᱡᱟᱦᱟᱸ ᱦᱚᱨᱚᱜ ᱵᱟᱸᱫᱮ ᱛᱮᱱᱟᱜ ᱫᱚ᱾ ᱛᱚ ᱡᱮᱢᱚᱱ ᱩᱱᱠᱩ ᱟᱭᱳ ᱦᱚᱲ ᱠᱚ, ᱩᱱᱠᱩᱣᱟᱜ ᱦᱚᱸ ᱢᱤᱫ ᱨᱚᱠᱚᱢ ᱦᱚᱨᱚᱜ ᱵᱟᱸᱫᱮ ᱡᱟᱦᱟᱸ ᱛᱟᱦᱮᱸ ᱠᱟᱱᱟ, ᱡᱮᱢᱚᱱ ᱩᱱᱠᱩ ᱯᱟᱴᱷᱮ ᱵᱟᱸᱫᱮ, ᱟᱵᱚᱱᱟᱜ ᱫᱚ ᱥᱟᱱᱛᱟᱲ ᱦᱚᱯᱚᱱᱟᱜ ᱟᱹᱨᱤ ᱫᱚ ᱛᱟᱦᱮᱸ ᱠᱟᱱᱟ ᱯᱟᱴᱷᱮ ᱵᱟᱸᱫᱮ᱾ ᱟᱫᱚ ᱱᱤᱛᱚᱜ ᱫᱚ ᱚᱱᱟ ᱯᱟᱴᱷᱮ ᱵᱟᱸᱫᱮ ᱠᱚᱫᱚ ᱵᱟᱹᱭ ᱵᱟᱹᱭ ᱛᱮ ᱢᱮᱱᱟᱜ ᱨᱮᱦᱚᱸ, ᱢᱟᱱᱮ ᱚᱠᱛᱚ ᱡᱟᱹᱱᱤᱡ ᱜᱮ ᱯᱟᱴᱷᱮ ᱵᱟᱸᱫᱮ ᱫᱚᱵᱚ ᱵᱟᱸᱫᱮᱜ ᱠᱟᱱᱟ, ᱢᱮᱱᱠᱷᱟᱱ ᱵᱟᱸᱫᱮ ᱨᱮᱱᱟᱜ ᱤᱭᱟᱹ ᱫᱚ ᱟᱹᱨᱩ ᱯᱷᱮᱨᱟᱣ ᱤᱫᱤ ᱠᱟᱱ ᱜᱮᱭᱟ᱾ ᱟᱹᱨᱩ ᱯᱷᱮᱨᱟᱣ ᱠᱟᱱᱟ, ᱱᱤᱛᱚᱜ ᱫᱚ ᱠᱟᱥᱳ ᱵᱟᱸᱫᱮ ᱦᱚᱸᱵᱚ ᱵᱟᱸᱫᱮᱜ ᱠᱟᱱᱟ᱾ ᱯᱟᱹᱦᱤᱞ ᱫᱚ ᱚᱱᱠᱟ ᱫᱚ ᱠᱟᱥᱳ ᱵᱟᱸᱫᱮ ᱫᱚ ᱟᱵᱚᱣᱟᱜ ᱥᱚᱢᱟᱡᱽ ᱨᱮᱫᱚ ᱵᱟᱭ ᱛᱟᱦᱮᱸ ᱠᱟᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱚᱰᱮ ᱞᱟᱹᱭ ᱟᱵᱚᱱ ᱢᱮ ᱡᱮ ᱱᱚᱜᱼᱚᱭ ᱢᱟᱫᱷᱚᱵ ᱪᱚᱸᱫᱽᱨᱚ ᱦᱟᱸᱥᱫᱟ ᱜᱚᱢᱠᱮ ᱞᱟᱹᱭ ᱠᱮᱫ ᱛᱟᱵᱚᱱᱟ ᱡᱮ ᱦᱚᱨᱚᱜ ᱵᱟᱸᱫᱮ ᱨᱮ ᱱᱚᱜᱼᱚᱭ ᱯᱟᱹᱦᱤᱞ ᱪᱮᱫ ᱞᱮᱠᱟ ᱛᱟᱦᱮᱸ ᱠᱟᱱᱟ, ᱱᱤᱛᱚᱜ ᱚᱱᱟ ᱠᱷᱚᱱ ᱠᱟᱹᱴᱤᱡ ᱵᱚᱫᱚᱞ ᱪᱤᱛᱟᱹᱨ ᱧᱮᱞ ᱧᱟᱢᱚᱜᱚᱜ ᱠᱟᱱᱟ᱾ ᱟᱫᱚ ᱟᱨ ᱚᱠᱟ ᱞᱮᱠᱟᱱᱟᱜ ᱵᱚᱫᱚᱞ ᱠᱚ ᱱᱚᱰᱮ ᱧᱮᱞ ᱧᱟᱢᱚᱜᱚᱜ ᱠᱟᱱᱟ? ᱟᱫᱚ ᱱᱤᱛᱚᱜ ᱫᱚ ᱵᱚᱫᱚᱞ ᱢᱮᱱᱛᱮ ᱫᱚ ᱱᱚᱜᱼᱚᱭ ᱠᱚᱲᱟ ᱜᱤᱫᱽᱨᱟᱹ ᱠᱚᱫᱚ ᱯᱮᱱᱴ ᱠᱚ ᱦᱚᱨᱚᱜ ᱮᱫᱟ ᱠᱚ, ᱢᱟᱱᱮ ᱚᱠᱛᱚ ᱡᱟᱹᱱᱤᱡ, ᱚᱠᱛᱚ ᱥᱟᱶ ᱤᱭᱟᱹ ᱠᱟᱛᱮ, ᱦᱮᱸ, ᱢᱮᱱᱠᱷᱟᱱ ᱮᱱᱛᱮ ᱨᱮᱦᱚᱸ ᱟᱵᱚᱱᱟᱜ ᱡᱟᱦᱟᱸ ᱵᱚᱸᱜᱟ ᱵᱩᱨᱩ ᱠᱚ ᱡᱟᱦᱟᱸ ᱠᱚ ᱢᱮᱱᱟᱜ, ᱚᱱᱟ ᱠᱚᱨᱮ ᱫᱚ ᱚᱱᱟ ᱫᱷᱩᱛᱤ ᱠᱚᱜᱮ, ᱚᱱᱟ ᱠᱚᱜᱮ ᱪᱟᱞᱟᱜ ᱠᱟᱱᱟ᱾ ᱚᱸᱰᱮ ᱫᱚ ᱤᱭᱟᱹ ᱨᱮᱱᱟᱜ ᱫᱚ ᱵᱟᱝ᱾ ᱦᱚᱭᱛᱳ ᱟᱡ ᱡᱟᱦᱟᱸ ᱨᱮ ᱤᱭᱟᱹ ᱫᱟᱲᱮᱭᱟᱜᱼᱟ, ᱚᱱᱟ ᱯᱮᱱᱴ ᱠᱚᱭ ᱦᱚᱨᱚᱜ ᱫᱟᱲᱮᱭᱟᱜᱼᱟ᱾ ᱠᱩᱲᱤ ᱜᱤᱫᱽᱨᱟᱹ ᱠᱚᱦᱚᱸ ᱱᱮᱛᱟᱨ ᱫᱚ ᱚᱱᱟ ᱪᱩᱲᱤᱫᱟᱨ, ᱦᱳᱭ, ᱥᱟᱞᱣᱟᱨ ᱠᱚ, ᱟᱫᱚ ᱚᱱᱟ ᱫᱚ ᱢᱤᱫᱴᱮᱱ ᱡᱩᱜᱽ ᱥᱟᱶ ᱥᱟᱶᱛᱮ ᱟᱵᱚᱱᱟᱜ ᱡᱟᱦᱟᱸ ᱡᱟᱦᱟᱸ ᱡᱟᱭᱜᱟ ᱨᱮ ᱤᱭᱟᱹ ᱫᱚᱨᱠᱟᱨ, ᱚᱸᱰᱮ ᱫᱚ ᱤᱱᱠᱟᱹ ᱜᱮ ᱢᱮᱱᱟᱜᱼᱟ᱾ ᱟᱵᱚᱣᱟᱜ ᱡᱟᱦᱟᱸ ᱵᱚᱸᱜᱟ ᱵᱩᱨᱩ ᱴᱷᱟᱶ ᱦᱩᱭᱩᱜ ᱥᱮ ᱡᱟᱦᱟᱱᱟᱜ ᱯᱚᱨᱚᱵᱽ ᱯᱤᱦᱟᱹ ᱠᱚᱨᱮ ᱦᱩᱭᱩᱜ, ᱚᱸᱰᱮ ᱫᱚ ᱟᱵᱚᱣᱟᱜ ᱡᱟᱦᱟᱸ ᱢᱟᱨᱮ ᱦᱚᱨᱚᱜ ᱵᱟᱸᱫᱮ ᱨᱮᱱᱟᱜ ᱠᱚ ᱛᱟᱦᱮᱸ ᱠᱟᱱᱟ᱾ ᱠᱟᱭᱛᱮ ᱵᱚᱸᱜᱟ ᱵᱩᱨᱩ ᱟᱨ ᱦᱚᱸᱜᱼᱚᱭ ᱡᱚᱠᱷᱚᱱ ᱟᱵᱚ ᱵᱟᱯᱞᱟ ᱠᱚᱨᱮ ᱨᱮᱦᱚᱸ ᱡᱚᱠᱷᱚᱱ ᱡᱟᱶᱟᱭ ᱵᱚᱱ ᱫᱟᱨᱟᱢᱮᱭᱟ ᱥᱮ ᱱᱚᱜᱼᱚ ᱱᱚᱝᱠᱟᱱᱟᱜ ᱡᱚᱠᱷᱟ ᱨᱮᱫᱚ ᱚᱱᱟ ᱤᱭᱟᱹ ᱠᱚᱫᱚ ᱵᱟᱝᱟ᱾ ᱱᱚᱜᱼᱚᱭ ᱟᱵᱚᱱᱟᱜ ᱡᱟᱦᱟᱸ ᱯᱟᱹᱦᱤᱞ ᱠᱷᱚᱱ ᱪᱮᱫ ᱞᱮᱠᱟ ᱠᱚ ᱦᱩᱭᱩᱜ ᱠᱟᱱᱟ, ᱚᱱᱠᱟ ᱜᱮ᱾ ᱦᱚᱨᱚᱜ ᱵᱟᱸᱫᱮ ᱛᱟᱦᱮᱸ ᱠᱟᱱᱟ, ᱱᱤᱛᱚᱜ ᱦᱚᱸ ᱚᱱᱠᱟ ᱜᱮ ᱢᱮᱱᱟᱜ ᱟᱠᱟᱫᱟ᱾ ᱱᱚᱣᱟ ᱫᱚᱵᱤᱱ ᱞᱟᱹᱭ ᱠᱮᱫ ᱛᱟᱵᱚᱱᱟ ᱡᱮ ᱦᱚᱨᱚᱜ ᱵᱟᱸᱫᱮ ᱯᱟᱹᱦᱤᱞ ᱚᱠᱟ ᱞᱮᱠᱟ ᱛᱟᱦᱮᱸ ᱠᱟᱱᱟ, ᱱᱤᱛᱚᱜ ᱚᱠᱟ ᱞᱮᱠᱟ ᱪᱤᱛᱟᱹᱨ ᱧᱮᱞ ᱧᱟᱢᱚᱜᱚᱜ ᱠᱟᱱᱟ᱾ ᱟᱫᱚ ᱱᱤᱛᱚᱜ ᱱᱚᱰᱮ ᱢᱟᱫᱷᱚᱵ ᱪᱚᱸᱫᱽᱨᱚ ᱦᱟᱸᱥᱫᱟ ᱜᱚᱢᱠᱮ, ᱞᱟᱹᱭ ᱟᱵᱚᱱ ᱢᱮ ᱡᱮ ᱡᱚᱢ ᱧᱩ ᱨᱮᱦᱚᱸ ᱯᱟᱹᱦᱤᱞ ᱚᱠᱟ ᱞᱮᱠᱟ ᱛᱟᱦᱮᱸ ᱠᱟᱱᱟ? ᱯᱟᱹᱦᱤᱞᱟᱜ ᱡᱚᱢ ᱧᱩ ᱫᱚ ᱢᱮᱱ ᱜᱟᱱᱚᱜᱼᱟ, ᱱᱤᱛᱚᱜ ᱡᱚᱢ ᱧᱩ ᱵᱟᱹᱭ ᱵᱟᱹᱭ ᱛᱮ ᱵᱚᱫᱚᱞ ᱤᱫᱤ ᱠᱟᱱᱟ᱾ ᱟᱨ ᱯᱟᱹᱦᱤᱞ ᱚᱠᱛᱚ ᱫᱚ ᱪᱟᱥᱵᱟᱥ ᱦᱚᱸ ᱚᱱᱠᱟᱱᱟᱜ ᱠᱚᱜᱮ ᱵᱚ ᱪᱟᱥᱵᱟᱥᱮᱫ ᱛᱟᱦᱮᱸ ᱠᱟᱱᱟ᱾ ᱡᱮᱢᱚᱱ ᱦᱩᱲᱩ ᱫᱚᱵᱚ ᱪᱟᱥᱮᱫ ᱜᱮᱭᱟ, ᱫᱟᱠᱟ ᱜᱮᱵᱚ ᱡᱚᱢ ᱛᱟᱦᱮᱸᱫ, ᱫᱟᱜ ᱢᱟᱹᱲᱤ ᱫᱟᱠᱟ ᱵᱚ ᱡᱚᱢᱟ᱾ ᱚᱠᱛᱚ ᱨᱮᱫᱚ ᱡᱚᱱᱰᱨᱟ ᱫᱟᱜ ᱢᱟᱹᱰᱤ ᱦᱚᱸᱵᱚ ᱡᱚᱢ ᱟᱠᱟᱫᱼᱟ, ᱠᱩᱨᱛᱷᱤ ᱫᱟᱜ ᱢᱟᱹᱰᱤ ᱦᱚᱸᱵᱚ ᱡᱚᱢᱟ, ᱡᱟᱱᱦᱮ ᱫᱟᱜ ᱢᱟᱹᱰᱤ, ᱜᱩᱸᱫᱽᱞᱤ ᱫᱟᱜ ᱢᱟᱹᱰᱤ, ᱱᱚᱣᱟ ᱠᱚᱵᱚ ᱡᱚᱢᱮᱫᱼᱟ᱾ ᱱᱤᱛᱚᱜ ᱫᱚ ᱪᱟᱥ ᱵᱟᱹᱱᱩᱜ ᱟᱱᱟ ᱱᱚᱣᱟ ᱠᱚᱫᱚ᱾ ᱡᱮᱢᱚᱱ ᱱᱚᱜᱼᱚᱭ ᱡᱟᱦᱟᱸᱭ ᱡᱟᱱᱦᱮ, ᱜᱩᱸᱫᱽᱞᱤ, ᱤᱨᱤ, ᱮᱲᱵᱟ, ᱱᱚᱣᱟ ᱠᱚᱫᱚ ᱱᱤᱛᱚᱜ ᱫᱚ ᱵᱟᱹᱱᱩᱜ ᱟᱱ ᱞᱮᱠᱟᱜᱮ᱾ ᱯᱟᱹᱦᱤᱞ ᱛᱟᱦᱮᱸ ᱠᱟᱱᱟ᱾ ᱯᱟᱹᱦᱤᱞ ᱛᱟᱦᱮᱸ ᱠᱟᱱᱟ, ᱱᱤᱛᱚᱜ ᱫᱚ ᱵᱟᱹᱱᱩᱜ ᱟᱱᱟ᱾ ᱟᱫᱚ ᱱᱤᱛᱚᱜ ᱡᱟᱦᱟᱸ ᱡᱚᱢ ᱧᱩ ᱠᱚᱫᱚ, ᱱᱤᱛᱚᱜ ᱫᱚ ᱱᱤᱛᱟᱜ ᱡᱟᱦᱟᱸ ᱦᱚᱭᱞᱚᱝ ᱠᱚ, ᱱᱚᱣᱟ ᱠᱚ ᱫᱤᱥᱟᱹ ᱠᱟᱛᱮ ᱪᱟᱥᱵᱟᱥ ᱦᱚᱸ ᱱᱤᱛᱚᱜ ᱫᱚ ᱟᱵᱚᱱᱟᱜ ᱵᱚᱫᱚᱞ ᱤᱫᱤ ᱠᱟᱱᱟ᱾ ᱟᱫᱚ ᱡᱚᱢ ᱧᱩ ᱠᱚᱫᱚ ᱱᱤᱛᱚᱜ ᱫᱚ ᱡᱟᱦᱟᱸ ᱞᱮᱠᱟ ᱠᱚ ᱠᱩᱲᱟᱹᱣ ᱟᱱᱴᱟᱣ ᱫᱟᱲᱮᱭᱟᱜ ᱠᱟᱱᱟ, ᱫᱟᱜ ᱢᱟᱹᱲᱤ ᱦᱚᱸᱠᱚ ᱡᱚᱢᱮᱫ ᱜᱮᱭᱟ᱾ ᱟᱨ ᱡᱟᱦᱟᱸᱭ ᱠᱩᱲᱟᱹᱣ ᱟᱱᱴᱟᱣ ᱦᱚᱲ ᱫᱚ ᱡᱟᱦᱟᱸ ᱵᱚᱱ ᱢᱮᱛᱟᱜ ᱠᱟᱱᱟ ᱟᱲᱤᱡ ᱫᱟᱠᱟ, ᱱᱚᱣᱟ ᱦᱚᱸᱠᱚ ᱡᱚᱢᱮᱫ ᱜᱮᱭᱟ᱾ ᱡᱚᱢ ᱧᱩ ᱨᱮᱫᱚ ᱚᱱᱠᱟ᱾ ᱛᱟᱨᱯᱚᱨᱮ ᱱᱤᱛᱚᱜ ᱡᱟᱦᱟᱸ ᱱᱚᱣᱟ ᱡᱩᱜᱽ ᱨᱮ ᱡᱟᱦᱟᱸ ᱞᱮᱠᱟ ᱱᱟᱣᱟ ᱱᱟᱣᱟ ᱡᱚᱢᱟᱜ ᱠᱚ ᱛᱮᱭᱟᱨᱮᱫ ᱠᱟᱱ, ᱚᱱᱟ ᱠᱚᱫᱚ ᱠᱚ ᱛᱮᱭᱟᱨᱮᱫ ᱜᱮᱭᱟ, ᱚᱱᱟ ᱦᱚᱸᱵᱚ ᱡᱚᱢ ᱧᱩᱭᱮᱫ ᱜᱮᱭᱟ᱾ ᱢᱮᱱᱠᱷᱟᱱ ᱟᱵᱚᱱᱟᱜ ᱡᱟᱦᱟᱸ ᱡᱚᱢ ᱧᱩ ᱨᱮᱱᱟᱜ, ᱡᱮᱢᱚᱱ ᱯᱚᱨᱚᱵᱽ ᱤᱭᱟᱹ ᱠᱚᱨᱮᱱᱟᱜ ᱡᱟᱦᱟᱸ ᱡᱚᱢ ᱧᱩ, ᱚᱱᱟ ᱠᱚᱫᱚ ᱯᱟᱹᱦᱤᱞ ᱡᱟᱦᱟᱸ ᱞᱮᱠᱟ ᱛᱟᱦᱮᱸ ᱠᱟᱱᱟ, ᱚᱱᱟ ᱠᱚᱫᱚ ᱱᱤᱛ ᱦᱚᱸ ᱢᱮᱱᱟᱜ ᱜᱮᱭᱟ᱾ ᱡᱟᱦᱟᱸᱢ ᱞᱟᱹᱭ ᱠᱮᱫᱟ ᱡᱮ ᱡᱟᱦᱟᱸ ᱡᱚᱢ ᱧᱩ ᱫᱚ ᱵᱚᱫᱚᱞᱚᱜ ᱜᱮᱭᱟ, ᱱᱚᱣᱟ ᱫᱚ ᱥᱟᱵᱷᱟᱵᱤᱠ ᱠᱟᱱᱟ᱾ ᱢᱮᱱᱠᱷᱟᱱ ᱡᱟᱦᱟᱸ ᱯᱚᱨᱚᱵᱽ ᱯᱤᱦᱟᱹ ᱨᱮ ᱟᱵᱚᱣᱟᱜ ᱡᱟᱦᱟᱸ ᱡᱚᱢ ᱠᱚ, ᱚᱱᱟ ᱯᱚᱨᱚᱵᱽ ᱯᱤᱦᱟᱹ ᱨᱮᱜᱮ ᱡᱟᱹᱥᱛᱤ ᱠᱟᱭᱛᱮ ᱧᱮᱞ ᱧᱟᱢᱚᱜᱚᱜᱼᱟ᱾ ᱟᱫᱚ ᱱᱤᱛᱚᱜ ᱚᱱᱟ ᱪᱮᱫ ᱞᱮᱠᱟ ᱢᱮᱱᱟᱜ ᱟᱠᱟᱫᱟ, ᱚᱱᱟ ᱡᱚᱢ ᱧᱩ ᱠᱚ, ᱢᱟᱱᱚᱛᱟᱱ ᱯᱨᱚᱫᱷᱟᱱ ᱢᱩᱨᱢᱩ ᱜᱚᱢᱠᱮ? ᱦᱮᱸ, ᱡᱮᱞᱮᱠᱟ ᱥᱟᱠᱨᱟᱛ ᱠᱚᱨᱮ᱾ ᱦᱮᱸ, ᱦᱮᱸ, ᱡᱮᱢᱚᱱ ᱥᱟᱠᱨᱟᱛ ᱨᱮᱫᱚ ᱟᱵᱚ ᱫᱚ ᱚᱱᱟ ᱯᱤᱴᱷᱟᱹᱭᱟᱵᱚᱱ, ᱡᱤᱞ ᱯᱤᱴᱷᱟᱹ, ᱦᱮᱸᱥᱮ? ᱚᱱᱟ, ᱟᱨ ᱨᱩᱸᱰᱟᱹ ᱠᱚᱨᱮ ᱫᱚ ᱰᱩᱸᱵᱩᱜ, ᱦᱮᱸ? ᱟᱨ ᱦᱚᱸᱜᱼᱚᱭ ᱜᱚᱢᱦᱟ ᱠᱚᱨᱮ ᱦᱚᱸ ᱰᱩᱸᱵᱩᱜ ᱟᱵᱚᱱ, ᱦᱮᱸ? ᱟᱨ ᱦᱚᱸᱜᱼᱚᱭ ᱡᱮ ᱚᱠᱛᱚ ᱡᱟᱹᱱᱤᱡ ᱨᱮᱱᱟᱜ ᱵᱟᱫ ᱵᱟᱹᱠᱤ ᱫᱚ ᱡᱷᱚᱛᱚ ᱤᱭᱟᱹ ᱜᱮᱭᱟ, ᱦᱮᱸ? ᱟᱨ ᱢᱤᱫᱴᱟᱝ ᱱᱚᱣᱟ ᱵᱚᱫᱚᱞ ᱨᱮᱱᱟᱜ ᱠᱟᱨᱚᱱ ᱫᱚ ᱦᱩᱭᱩᱜᱚᱜ ᱠᱟᱱᱟ, ᱡᱮᱢᱚᱱ ᱱᱤᱛᱚᱜ ᱫᱚ ᱢᱟᱹᱱᱢᱤ ᱵᱚᱱ ᱵᱮᱥᱤ ᱤᱫᱤ ᱠᱟᱱᱟ᱾ ᱯᱟᱹᱦᱤᱞᱟᱜ ᱡᱟᱦᱟᱸ ᱡᱚᱢᱟᱜ ᱛᱟᱦᱮᱸ ᱞᱮᱱᱟ, ᱚᱱᱟ ᱡᱚᱢᱟᱜ ᱛᱮᱫᱚ ᱟᱫᱚ ᱵᱟᱵᱚᱱ ᱠᱩᱲᱟᱹᱜ ᱠᱟᱱᱟ᱾ ᱟᱫᱚ ᱱᱩᱠᱩ ᱫᱤᱠᱩ ᱠᱚ ᱧᱮᱞᱛᱮ ᱟᱵᱚ ᱦᱚᱸ ᱟᱫᱚ ᱮᱠᱵᱟᱨᱮ ᱚᱱᱟ ᱡᱟᱭᱜᱟ ᱢᱟ ᱵᱟᱝ ᱵᱟᱲᱦᱟᱜ ᱠᱟᱱᱟ, ᱢᱮᱱᱠᱷᱟᱱ ᱟᱵᱚᱱᱟᱜ ᱵᱟᱹᱫᱽ ᱦᱟᱥᱟ ᱠᱚᱫᱚ ᱦᱟᱹᱴᱤᱧᱚᱜ ᱠᱟᱱ ᱛᱟᱵᱚᱱᱟ᱾ ᱟᱫᱚ ᱚᱱᱟ ᱵᱷᱤᱛᱨᱤ ᱨᱮᱜᱮ ᱟᱵᱚ ᱦᱚᱸ ᱱᱩᱠᱩ ᱮᱴᱟᱜ ᱠᱚ ᱞᱮᱠᱟ ᱤᱭᱟᱹ ᱦᱚᱛᱮᱡ ᱛᱮ, ᱢᱟᱱᱮ ᱥᱟᱨ ᱴᱟᱨ ᱠᱚ ᱟᱛᱮ ᱡᱟᱛᱮ ᱵᱟᱹᱲᱛᱤ ᱵᱚᱱ ᱤᱭᱟᱹ ᱫᱟᱲᱮᱭᱟᱜ ᱢᱟ᱾ ᱟᱨᱡᱟᱜ ᱢᱟ, ᱦᱮᱸ, ᱚᱱᱟ ᱦᱳᱭ᱾ ᱞᱟᱹᱠᱛᱤ ᱡᱟᱹᱱᱤᱡ ᱚᱱᱟ ᱫᱚ ᱵᱚᱫᱚᱞ ᱟᱠᱟᱱᱟ᱾ ᱯᱟᱹᱦᱤᱞ ᱪᱮᱫ ᱞᱮᱠᱟ ᱡᱚᱢ ᱧᱩ ᱠᱚ ᱛᱟᱦᱮᱸ ᱠᱟᱱᱟ, ᱟᱨ ᱱᱤᱛᱚᱜ ᱦᱚᱸ ᱚᱱᱟ ᱠᱚ ᱢᱮᱱᱟᱜᱼᱟ᱾ ᱚᱱᱟ ᱪᱮᱛᱟᱱ ᱨᱮ ᱟᱨᱦᱚᱸ ᱱᱟᱣᱟ ᱱᱟᱣᱟ ᱡᱟᱦᱟᱸ ᱠᱚ ᱦᱮᱡ ᱟᱠᱟᱱᱟ, ᱚᱱᱟ ᱠᱚᱦᱚᱸ ᱱᱤᱛᱚᱜ ᱠᱚ ᱟᱯᱱᱟᱨ ᱮᱫᱟ᱾ ᱟᱨ ᱱᱚᱝᱠᱟ ᱞᱮᱠᱟ ᱛᱮᱜᱮ ᱱᱤᱛᱚᱜ ᱫᱚ ᱟᱵᱚ ᱡᱚᱢ ᱧᱩ ᱦᱚᱸᱵᱚᱱ ᱦᱮᱣᱟ ᱟᱠᱟᱱᱟ᱾ ᱟᱫᱚ ᱱᱚᱰᱮ ᱥᱟᱱᱛᱟᱲᱤ ᱞᱟᱠᱪᱟᱨ ᱨᱮ ᱡᱷᱚᱛᱚ ᱠᱷᱚᱱ ᱢᱟᱨᱟᱝ ᱡᱟᱦᱟᱸ ᱟᱵᱚᱣᱟᱜ ᱞᱟᱹᱭ ᱜᱟᱱᱚᱜᱼᱟ, ᱱᱚᱣᱟ ᱛᱮᱦᱚᱸ ᱟᱵᱚᱣᱟᱜ ᱩᱯᱨᱩᱢ ᱦᱚᱸ ᱵᱟᱰᱟᱭ ᱧᱟᱢᱚᱜᱚᱜᱼᱟ, ᱡᱟᱦᱟᱸ ᱫᱚ ᱦᱩᱭᱩᱜ ᱠᱟᱱᱟ ᱡᱚᱦᱟᱨ ᱵᱮᱣᱦᱟᱨ᱾ ᱟᱫᱚ ᱱᱚᱣᱟ ᱵᱟᱵᱚᱛ ᱢᱟᱫᱷᱚᱵ ᱪᱚᱱᱫᱨᱚ ᱦᱟᱸᱥᱫᱟ ᱜᱚᱢᱠᱮ, ᱱᱚᱰᱮ ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ ᱡᱮ ᱟᱵᱚ ᱥᱟᱱᱛᱟᱲᱤ ᱦᱚᱲ ᱦᱚᱯᱚᱱ ᱴᱷᱮᱱ ᱚᱠᱟ ᱞᱮᱠᱟᱱᱟᱜ ᱱᱚᱣᱟ ᱨᱮᱱᱟᱜ ᱪᱚᱞ ᱠᱚ ᱛᱟᱦᱮᱸ ᱠᱟᱱᱟ ᱥᱮ ᱚᱠᱟ ᱞᱮᱠᱟᱱᱟᱜ ᱵᱮᱵᱚᱦᱟᱨ ᱠᱚ ᱛᱟᱦᱮᱸ ᱠᱟᱱᱟ? ᱱᱚᱜᱼᱚᱭ ᱡᱮ ᱟᱵᱚᱱᱟᱜ ᱥᱚᱢᱟᱡᱽ ᱨᱮᱱᱟᱜ ᱡᱟᱦᱟᱸ ᱵᱮᱵᱚᱦᱟᱨ ᱠᱚ, ᱡᱮᱢᱚᱱ ᱢᱤᱫᱴᱟᱝ ᱱᱟᱣᱟ ᱯᱮᱲᱟ ᱵᱟᱝ ᱥᱟᱹᱜᱟᱹᱭᱟᱱ ᱠᱚ ᱥᱟᱶ ᱚᱠᱟ ᱞᱮᱠᱟ ᱵᱚ ᱡᱚᱦᱟᱨ ᱵᱮᱵᱚᱦᱟᱨᱟ᱾ ᱯᱟᱹᱦᱤᱞ ᱡᱮᱢᱚᱱ ᱛᱟᱦᱮᱸ ᱠᱟᱱᱟ, ᱟᱵᱚᱱᱟᱜ ᱡᱚᱦᱟᱨ ᱵᱮᱵᱚᱦᱟᱨ ᱧᱮᱞ ᱛᱮᱜᱮ ᱟᱵᱚ ᱫᱚᱵᱚ ᱴᱷᱤᱠᱟᱹ ᱫᱟᱲᱮᱭᱟᱜᱼᱟ ᱡᱮ ᱱᱩᱠᱤᱱᱟᱜ ᱥᱟᱹᱜᱟᱹᱭ ᱪᱮᱫ ᱠᱟᱱᱟ ᱢᱮᱱᱛᱮ᱾ ᱮᱴᱟᱜ ᱠᱚ ᱡᱮᱢᱚᱱ ᱚᱱᱟ ᱡᱟᱦᱟᱸ ᱞᱮᱠᱟ ᱡᱚᱦᱟᱨ ᱵᱮᱵᱚᱦᱟᱨ ᱛᱟᱠᱚ, ᱚᱱᱠᱟ ᱫᱚ ᱟᱵᱚᱣᱟᱜ ᱫᱚ ᱩᱱᱠᱩ ᱠᱷᱚᱱ ᱫᱚ ᱟᱵᱚᱱᱟᱜ ᱫᱚ ᱟᱹᱰᱤ ᱜᱮ ᱡᱩᱫᱟᱹ ᱜᱮ ᱛᱟᱦᱮᱸ ᱠᱟᱱᱟ᱾ ᱡᱮᱢᱚᱱ ᱢᱤᱫ ᱫᱚ ᱦᱩᱭᱩᱜ ᱠᱟᱱᱟ ᱱᱟᱣᱟᱱᱤᱡ ᱦᱚᱲ, ᱡᱟᱦᱟᱸᱭ ᱫᱚ ᱵᱟᱢ ᱩᱨᱩᱢ ᱟᱠᱟᱫᱮᱭᱟ, ᱩᱱᱤ ᱦᱚᱸ ᱡᱩᱫᱤ ᱩᱱᱤ ᱥᱟᱶ ᱡᱩᱫᱤᱢ ᱧᱟᱯᱟᱢᱮᱱᱟ, ᱢᱚᱱᱮ ᱠᱟᱜ ᱢᱮ ᱦᱚᱭᱛᱳ ᱟᱵᱚᱱᱤᱡ ᱠᱟᱱ ᱞᱮᱠᱟᱢ ᱢᱚᱱᱮ ᱠᱮᱫᱮᱭᱟ, ᱮᱱᱠᱷᱟᱱ ᱟᱫᱚ ᱩᱱᱤ ᱥᱟᱶ ᱠᱩᱯᱩᱞᱤ ᱨᱚᱯᱚᱲ ᱨᱮᱦᱚᱸ ᱟᱵᱚ ᱫᱚ ᱡᱚᱦᱟᱨ ᱟᱭᱟᱵᱚ᱾ ᱟᱡ ᱦᱚᱸ ᱦᱚᱭᱛᱳ ᱩᱱᱤ ᱡᱚᱦᱟᱨ ᱨᱮᱱᱟᱜ, ᱡᱚᱦᱟᱨᱮᱢ ᱨᱩᱣᱟᱹᱲᱟᱭᱟ ᱥᱮ ᱨᱩᱣᱟᱹᱲᱟᱢᱟᱭ᱾ ᱚᱱᱠᱟᱜᱮ ᱱᱚᱜᱼᱚᱭ ᱟᱵᱚᱱᱟᱜ ᱜᱚᱰ ᱡᱚᱦᱟᱨ ᱦᱚᱸ ᱢᱤᱫᱴᱟᱝ ᱟᱵᱚᱱᱟᱜ ᱵᱤᱨᱟᱴ ᱢᱟᱨᱟᱝ ᱵᱮᱵᱚᱦᱟᱨ ᱠᱟᱱᱟ, ᱩᱯᱨᱩᱢ ᱠᱟᱱᱟ᱾ ᱥᱟᱹᱜᱟᱹᱭ ᱦᱤᱥᱟᱹᱵ ᱛᱮᱦᱚᱸ᱾ ᱥᱟᱹᱜᱟᱹᱭ ᱦᱤᱥᱟᱹᱵ ᱛᱮ᱾ ᱡᱮᱢᱚᱱ ᱢᱟᱨᱟᱝ ᱠᱚᱫᱚ ᱵᱚ ᱜᱚᱰ ᱟᱠᱚᱣᱟ, ᱟᱨ ᱢᱟᱨᱟᱝ ᱠᱚᱫᱚ ᱩᱱᱠᱩ ᱫᱚ ᱜᱚᱰ ᱠᱚ ᱟᱛᱟᱝᱟ᱾ ᱚᱱᱠᱟᱜᱮ ᱱᱩᱠᱩ ᱡᱮᱢᱚᱱ ᱵᱚᱭᱦᱟ ᱵᱚᱭᱦᱟ ᱥᱮ ᱵᱟᱝ ᱵᱟᱵᱟ ᱟᱭᱳ ᱠᱚ ᱛᱩᱞᱞᱚ ᱥᱮ ᱵᱟᱝᱟ ᱦᱟᱛᱚᱢ ᱠᱩᱢᱟᱹᱝ ᱠᱚ, ᱫᱟᱹᱭ ᱛᱮᱧᱟᱝ ᱠᱚ, ᱱᱩᱠᱩ ᱠᱚᱫᱚ ᱢᱟᱨᱟᱝ ᱦᱚᱲ ᱠᱟᱱᱟ ᱠᱚ, ᱢᱟᱨᱟᱝ ᱞᱮᱠᱟ ᱩᱱᱠᱩ ᱥᱟᱶ ᱡᱟᱦᱟᱸ ᱞᱮᱠᱟ ᱵᱚ ᱵᱮᱵᱚᱦᱟᱨᱟ᱾ ᱢᱮᱱᱠᱷᱟᱱ ᱡᱟᱦᱟᱸᱭ ᱱᱩᱠᱩ ᱥᱚᱢᱟᱱ ᱥᱚᱢᱟᱱ ᱢᱟᱹᱱᱟᱱ ᱥᱮ ᱥᱚᱱᱢᱟᱱᱟᱱ ᱠᱚ ᱡᱟᱦᱟᱸᱭ ᱫᱚᱵᱚ ᱢᱮᱛᱟ ᱠᱚ ᱠᱟᱱᱟ, ᱱᱩᱠᱩ ᱵᱟᱞᱟᱭᱟ ᱠᱚ᱾ ᱱᱩᱠᱩᱣᱟᱜ ᱫᱚ ᱟᱠᱚ ᱵᱟᱞᱟᱭᱟ ᱠᱚ ᱫᱚ ᱟᱠᱚ ᱞᱮᱠᱟ ᱢᱤᱫᱴᱟᱝ ᱡᱟᱦᱟᱸ ᱫᱚ ᱡᱚᱦᱟᱨ ᱢᱮᱱᱟᱜᱼᱟ, ᱵᱟᱞᱟᱭᱟ ᱡᱚᱦᱟᱨ ᱵᱚ ᱢᱮᱛᱟᱜᱼᱟ, ᱚᱱᱟ ᱫᱚ ᱠᱟᱠᱟ ᱵᱟᱞᱟ ᱥᱟᱝ ᱢᱤᱫ ᱨᱚᱠᱚᱢ, ᱱᱤᱡ ᱵᱟᱞᱟ ᱥᱟᱝ ᱢᱤᱫ ᱨᱚᱠᱚᱢ, ᱜᱚᱜᱚ ᱵᱟᱞᱟ ᱥᱟᱝ, ᱱᱚᱜᱼᱚ ᱱᱚᱝᱠᱟ ᱢᱤᱫᱴᱮᱱ ᱟᱵᱚᱱᱟᱜ ᱡᱚᱦᱟᱨ ᱵᱮᱵᱚᱦᱟᱨ ᱫᱚ ᱟᱹᱰᱤ ᱡᱩᱫᱟᱹ ᱜᱮᱭᱟ᱾ ᱡᱮᱢᱚᱱ ᱟᱭᱳ ᱦᱚᱲ ᱠᱚ ᱛᱟᱞᱟᱨᱮ ᱟᱠᱚ ᱡᱚᱠᱷᱚᱱ ᱵᱟᱞᱟᱭᱟ ᱠᱤᱱ ᱡᱚᱦᱟᱨᱚᱜᱼᱟ, ᱩᱱᱠᱤᱱ ᱫᱚ ᱟᱹᱰᱤ ᱨᱚᱠᱚᱢ ᱩᱱᱠᱩᱣᱟᱜ ᱫᱚ ᱚᱱᱮ ᱫᱟᱜ ᱟᱨᱮᱡ, ᱞᱚᱠᱟ ᱜᱩᱴᱤ, ᱟᱹᱰᱤ ᱨᱚᱠᱚᱢ ᱱᱚᱝᱠᱟ ᱠᱟᱛᱮ ᱱᱟᱜ ᱟᱫᱚ ᱠᱚ, ᱱᱤᱛ ᱦᱚᱸ ᱢᱮᱱᱟᱜ ᱜᱮᱭᱟ, ᱚᱱᱟ ᱫᱚ ᱪᱟᱞᱟᱜ ᱠᱟᱱ ᱜᱮᱭᱟ᱾ ᱦᱮᱸ᱾ ᱟᱨ ᱱᱩᱠᱩ ᱡᱮᱢᱚᱱ ᱟᱵᱚ ᱵᱚ ᱜᱚᱰ ᱟᱠᱚᱣᱟ, ᱟᱵᱚᱣᱟᱜ ᱫᱚ ᱡᱮᱢᱚᱱ ᱜᱚᱰ ᱵᱮᱵᱚᱦᱟᱨ ᱫᱚ ᱟᱵᱚ ᱫᱚ ᱟᱨ ᱠᱚ ᱞᱮᱠᱟ ᱛᱤ ᱨᱮ ᱥᱟᱵ ᱠᱟᱛᱮ ᱥᱮ ᱡᱟᱸᱜᱟ ᱫᱷᱩᱲᱤ ᱡᱚᱴᱮᱫ ᱠᱟᱛᱮ ᱱᱚᱝᱠᱟ ᱫᱚ ᱟᱵᱚᱣᱟᱜ ᱫᱚ ᱵᱟᱝ ᱛᱟᱦᱮᱸ ᱠᱟᱱᱟ᱾ ᱟᱵᱚ ᱫᱚ ᱚᱛ ᱨᱮ ᱚᱛᱟ ᱠᱟᱛᱮ ᱜᱮ ᱢᱟᱨᱟᱝ ᱟᱱ ᱠᱚᱫᱚ ᱵᱚ ᱜᱚᱰ ᱟᱠᱚᱣᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱚᱰᱮ ᱞᱟᱹᱭ ᱟᱵᱚᱱ ᱢᱮ ᱡᱮ ᱱᱚᱜᱼᱚᱭ ᱡᱮ ᱜᱚᱰ ᱡᱚᱦᱟᱨ ᱨᱮᱱᱟᱜ ᱵᱮᱵᱚᱦᱟᱨ, ᱚᱱᱟ ᱥᱟᱶᱛᱮ ᱨᱚᱲ ᱨᱚᱯᱚᱲ ᱨᱮᱱᱟᱜ ᱟᱹᱨᱤ ᱠᱚᱦᱚᱸ ᱚᱱᱟᱨᱮ ᱢᱮᱱᱟᱜᱼᱟ, ᱢᱤᱫ ᱥᱟᱶ ᱛᱮᱜᱮ ᱞᱟᱹᱭ ᱜᱟᱱᱚᱜᱼᱟ, ᱛᱚᱯᱚᱞ ᱢᱮᱱᱟᱜᱼᱟ᱾ ᱟᱫᱚ ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱠᱟᱹᱴᱤᱡ ᱤᱧ ᱢᱮᱱᱟᱜ ᱜᱮ᱾ ᱡᱮᱢᱚᱱ ᱟᱵᱚᱱᱟᱜ ᱱᱚᱣᱟ ᱡᱚᱦᱟᱨ ᱵᱟᱠᱷᱨᱟ ᱛᱮᱫᱚ ᱥᱮᱨᱮᱧ ᱜᱮ ᱢᱮᱱᱟᱜ ᱛᱟᱵᱚᱱᱟ᱾ ᱟᱪᱪᱷᱟ, ᱚᱠᱟ ᱞᱮᱠᱟ? ᱪᱮᱫ ᱞᱮᱠᱟ? ᱵᱟᱞᱟᱭᱟ ᱛᱚ, ᱦᱮᱸᱥᱮ? ᱟᱫᱚ ᱚᱱᱟ ᱵᱟᱠᱷᱨᱟ ᱜᱮᱠᱚ ᱢᱮᱱ ᱠᱟᱜ, ᱵᱟᱞᱟ ᱫᱚᱞᱟᱝ ᱵᱟᱞᱟᱭᱮᱱᱟ, ᱵᱟᱞᱟ ᱡᱚᱦᱟᱨ ᱫᱚᱨᱮ ᱵᱟᱞᱟᱝ ᱵᱟᱲᱟᱭ᱾ ᱯᱟᱴᱟ ᱮᱰᱟᱣ ᱞᱮᱠᱟ ᱛᱤ ᱞᱟᱝ ᱮᱰᱟᱣᱟ, ᱵᱟᱞᱟ ᱡᱚᱦᱟᱨ ᱫᱚᱨᱮ ᱞᱮᱦᱮ ᱞᱮᱦᱮ᱾ ᱱᱚᱜᱼᱚ ᱱᱚᱣᱟ ᱠᱷᱚᱱ ᱜᱮ ᱵᱟᱰᱟᱭᱚᱜᱼᱟ ᱡᱮ ᱩᱱᱠᱤᱱ ᱵᱟᱞᱟᱭᱟ ᱠᱤᱱ ᱚᱠᱟ ᱞᱮᱠᱟ᱾ ᱱᱚᱜᱼᱚᱭ ᱢᱟᱱᱮ ᱵᱟᱱᱟᱨ ᱛᱤ ᱨᱮ ᱚᱱᱮ ᱯᱟᱴᱟ ᱞᱮᱠᱟ ᱦᱮᱸ, ᱦᱮᱸ, ᱚᱱᱮ ᱢᱟᱫᱷᱚᱵ ᱫᱟᱭ ᱢᱮᱱ ᱠᱮᱫ ᱞᱮᱠᱟ, ᱚᱱᱟ ᱠᱷᱟᱱ ᱜᱮᱢ ᱵᱟᱲᱟᱭᱟ ᱱᱩᱠᱤᱱ ᱫᱚ ᱵᱟᱞᱟᱭᱟ ᱠᱟᱱᱟ᱾ ᱛᱟᱨᱯᱚᱨᱮ ᱱᱚᱜᱼᱚᱭ ᱡᱟᱦᱟᱸᱭ ᱜᱩᱝᱜᱩ ᱵᱟᱞᱟ, ᱦᱮᱸᱥᱮ, ᱩᱱᱤ ᱠᱷᱟᱱ ᱫᱚ ᱤᱭᱟᱹᱭ ᱦᱩᱭᱩᱜ ᱨᱮᱦᱚᱸ, ᱜᱩᱝᱜᱩ ᱵᱟᱞᱟ ᱫᱚ ᱩᱱᱤ ᱫᱚ ᱜᱚᱰ ᱟᱭᱟᱭ᱾ ᱦᱮᱸ, ᱱᱤᱡ ᱵᱟᱞᱟ ᱟᱹᱠᱤᱱ ᱠᱤᱱ ᱡᱚᱦᱟᱨᱟᱱᱟ᱾ ᱟᱨ ᱦᱟᱱᱤ ᱠᱟᱠᱟ ᱵᱟᱞᱟ, ᱩᱱᱤ ᱠᱷᱟᱱ ᱫᱚ ᱜᱚᱰᱮ, ᱩᱱᱤ ᱫᱚᱭ ᱟᱛᱟᱝ ᱛᱟᱭᱟ᱾ ᱦᱚᱸᱜᱼᱚᱭ ᱡᱮ ᱢᱤᱫᱴᱤᱡ ᱛᱤᱱᱟᱹᱜ ᱢᱚᱡᱽ ᱥᱟᱹᱜᱟᱹᱭ ᱠᱟᱱᱟ᱾ ᱟᱪᱪᱷᱟ, ᱚᱱᱟ ᱦᱩᱭᱱᱟ᱾ ᱟᱨ ᱢᱤᱫᱴᱟᱝ ᱱᱚᱣᱟ ᱟᱵᱚᱱᱟᱜ ᱡᱚᱦᱟᱨ ᱫᱟᱨᱟᱭ ᱛᱮᱜᱮ ᱡᱮᱢᱚᱱ ᱟᱡᱷᱱᱟᱨᱮᱭᱟ, ᱦᱮᱸ ᱥᱮ? ᱚᱱᱟ ᱦᱚᱸᱢ ᱵᱟᱲᱟᱭ ᱫᱟᱲᱮᱭᱟᱜᱼᱟ᱾ ᱢᱮᱱᱫᱚ ᱩᱱᱤ ᱥᱟᱹᱜᱟᱹᱭᱮᱢ ᱵᱟᱲᱟᱭ ᱫᱟᱲᱮᱭᱟᱜᱼᱟ᱾ ᱦᱮᱸ, ᱥᱟᱹᱜᱟᱹᱭ ᱵᱮᱵᱚᱦᱟᱨ ᱛᱮᱜᱮᱢ ᱴᱷᱤᱠᱟᱹᱭᱟ᱾ ᱚᱱᱟ ᱵᱟᱲᱟᱭᱮᱱᱟ᱾ ᱡᱮ ᱱᱩᱠᱤᱱ ᱫᱚ ᱟᱡᱷᱱᱟᱨᱮᱭᱟ ᱠᱤᱱ ᱢᱮᱱᱛᱮ᱾ ᱩᱱᱤ ᱟᱡᱷᱱᱟᱨ ᱛᱮᱫ ᱡᱚᱠᱷᱚᱱᱮ, ᱩᱱᱤ ᱵᱚᱠᱚ ᱠᱩᱲᱤ ᱡᱟᱶᱟᱭ ᱡᱚᱠᱷᱚᱱ ᱩᱱᱤ ᱜᱚᱰᱟᱭ, ᱟᱡᱷᱱᱟᱨ ᱛᱮᱫ ᱮ ᱜᱚᱰᱟᱭᱟ, ᱩᱱᱤ ᱫᱚ ᱢᱤᱫ ᱛᱤ ᱛᱮ ᱚᱱᱟ ᱫᱚ ᱡᱚᱦᱟᱨᱮ ᱟᱛᱟᱝ ᱛᱟᱭᱟ᱾ ᱦᱮᱸ᱾ ᱟᱪᱪᱷᱟ᱾ ᱟᱨᱚ ᱱᱚᱛᱮ ᱢᱮᱱ ᱫᱚ ᱦᱩᱭᱩᱜ ᱠᱟᱱᱟ, ᱵᱟᱠᱚ ᱪᱚᱜᱟᱜᱼᱟ᱾ ᱩᱱᱤ ᱫᱚ ᱰᱷᱟᱞᱠᱟᱣ ᱜᱤᱰᱤᱭᱟ᱾ ᱢᱟᱱᱮ ᱱᱚᱜᱼᱚ ᱱᱚᱝᱠᱟᱱᱟᱜ ᱠᱟᱱᱟ, ᱰᱷᱟᱞᱠᱟᱣ᱾ ᱦᱚᱸᱜᱼᱚ ᱱᱚᱣᱟ ᱦᱩᱭᱩᱜ ᱠᱟᱱᱟ᱾ ᱛᱟᱦᱞᱮ ᱚᱱᱟ ᱠᱷᱟᱱ ᱜᱮᱢ ᱵᱟᱲᱟᱭ ᱫᱟᱲᱮᱭᱟᱜᱼᱟ, ᱚᱱᱟ ᱧᱮᱞ ᱛᱮᱜᱮ ᱱᱩᱠᱤᱱ ᱢᱩᱫᱽ ᱨᱮ ᱪᱮᱫ ᱥᱟᱹᱜᱟᱹᱭ ᱦᱮᱸ, ᱥᱟᱹᱜᱟᱹᱭ ᱠᱟᱱᱟ ᱠᱤᱱ᱾ ᱟᱫᱚ ᱱᱚᱜᱼᱚ ᱱᱚᱝᱠᱟ ᱟᱵᱚᱱᱟᱜ ᱱᱚᱣᱟ ᱡᱷᱚᱛᱚ ᱵᱮᱯᱟᱨ ᱨᱮᱜᱮ ᱱᱚᱜᱼᱚ ᱱᱚᱝᱠᱟ ᱤᱭᱟᱹ ᱢᱮᱱᱟᱜᱼᱟ᱾ ᱟᱪᱪᱷᱟ, ᱤᱱᱟᱹ ᱵᱮᱜᱚᱨ ᱟᱨ ᱢᱤᱫᱴᱮᱱ ᱦᱩᱭᱩᱜᱚᱜ ᱠᱟᱱᱟ, ᱱᱮᱛᱟᱨ ᱧᱮᱞᱚᱜ ᱠᱟᱱᱟ, ᱡᱮᱢᱚᱱ ᱯᱟᱹᱦᱤᱞ ᱱᱩᱠᱩ ᱵᱟᱵᱟ ᱛᱮᱠᱚ ᱚᱠᱛᱚ ᱨᱮ ᱥᱮ ᱦᱚᱸ ᱚᱱᱟᱧ ᱧᱮᱞ ᱵᱟᱲᱟ ᱟᱠᱟᱫ ᱜᱮᱭᱟ᱾ ᱢᱚᱱᱮ ᱠᱟᱜ ᱢᱮ ᱫᱤᱫᱤ ᱨᱮᱱ ᱟᱡᱷᱱᱟᱨ, ᱦᱮᱸ ᱥᱮ? ᱦᱮᱸ? ᱟᱫᱚ ᱩᱱᱤ ᱟᱡᱷᱱᱟᱨ ᱨᱤᱱᱤᱡ ᱡᱟᱦᱟᱸᱭ ᱡᱟᱶᱟᱭ ᱠᱟᱱᱟᱭ, ᱦᱮᱸ ᱥᱮ? ᱚᱱᱟ ᱫᱚ ᱱᱮᱛᱟᱨ ᱫᱚᱠᱚ, ᱚᱱᱟ ᱫᱚ ᱡᱷᱚᱛᱚ ᱠᱚ ᱫᱟᱫᱟ ᱴᱷᱤᱠ ᱟᱠᱚ ᱠᱟᱱᱟ᱾ ᱢᱮᱱᱠᱷᱟᱱ ᱚᱱᱟ ᱫᱚ ᱫᱟᱫᱟ ᱴᱷᱤᱠ ᱫᱚ ᱚᱱᱟ ᱫᱚ ᱵᱟᱝ ᱠᱟᱱᱟ, ᱚᱱᱟ ᱫᱚᱵᱚᱱ ᱜᱚᱱᱰᱚᱜᱳᱞ ᱮᱫᱟ᱾ ᱩᱱᱤ ᱫᱚ ᱡᱮᱢᱚᱱ ᱩᱱᱤ ᱟᱡᱷᱱᱟᱨ ᱨᱤᱱᱤᱡ ᱡᱟᱶᱟᱭ ᱠᱟᱱᱟᱭ, ᱛᱚ ᱚᱱᱟ ᱞᱮᱠᱟ ᱛᱮᱜᱮ ᱩᱱᱤ ᱫᱚ ᱨᱮᱥᱯᱮᱠᱴᱮᱵᱮᱞ, ᱢᱟᱱᱮ ᱢᱟᱱᱚᱛᱟᱱ ᱦᱚᱲ ᱠᱟᱱᱟᱭ ᱟᱨᱠᱤ᱾ ᱩᱱᱤ ᱫᱚ ᱜᱚ ᱥᱟᱹᱜᱟᱹᱭ ᱛᱮᱜᱮ ᱩᱱᱤ ᱫᱚᱭ ᱦᱚᱦᱚᱣᱟᱭᱟ, ᱟᱨ ᱩᱱᱤ ᱦᱚᱸ ᱚᱱᱠᱟ ᱜᱮ ᱩᱱᱤ ᱦᱚᱸᱭ ᱢᱟᱱᱟᱣ ᱵᱟᱛᱟᱣᱮᱭᱟ᱾ ᱦᱮᱸ, ᱟᱫᱚ ᱱᱮᱛᱟᱨ ᱫᱚ ᱱᱚᱣᱟ ᱠᱚ ᱞᱟᱹᱭᱮᱜᱼᱟ, ᱢᱟᱱᱮ ᱟᱹᱰᱤ ᱩᱛᱟᱹᱨ ᱢᱟᱱᱟᱣ ᱵᱟᱛᱟᱣ ᱨᱮᱱᱟᱜ ᱵᱮᱯᱟᱨ ᱛᱟᱦᱮᱱᱟ ᱛᱚ, ᱚᱱᱟ ᱠᱚᱨᱟᱣ ᱞᱮᱫ ᱛᱮ ᱟᱫᱚ ᱚᱱᱟ ᱫᱚ ᱟᱫᱚ ᱢᱟᱱᱮ ᱫᱟᱫᱟ ᱴᱷᱤᱠ ᱟᱠᱟᱱᱟ᱾ ᱢᱮᱱᱠᱷᱟᱱ ᱚᱱᱟ ᱞᱮᱠᱷᱟᱱ ᱫᱚ ᱚᱱᱠᱟ ᱫᱚ ᱵᱟᱝ ᱜᱟᱱᱚᱜᱼᱟ᱾ ᱟᱨ ᱢᱤᱫᱴᱮᱱ ᱱᱚᱜᱼᱚᱭ ᱡᱮᱢᱚᱱ ᱨᱚᱲ ᱛᱟᱞᱟᱨᱮ, ᱱᱚᱜᱼᱚᱭ ᱡᱮ ᱢᱤᱫ ᱦᱚᱲ ᱥᱟᱝ ᱨᱚᱲᱟᱢ ᱚᱠᱟ ᱞᱮᱠᱟ, ᱟᱢ ᱨᱚᱲ ᱨᱮᱜᱮᱢ ᱴᱷᱤᱠᱟᱹᱭᱟ᱾ ᱫᱟᱱᱟᱝ ᱠᱷᱚᱱ ᱡᱩᱫᱤᱢ ᱟᱛᱮᱱ ᱟᱠᱟᱫ ᱠᱤᱱᱟ ᱡᱮ ᱩᱱᱠᱤᱱ ᱠᱤᱱ ᱨᱚᱯᱚᱲ ᱠᱟᱱᱟ ᱥᱮᱠᱚ ᱨᱚᱯᱚᱲ ᱠᱟᱱᱟ, ᱨᱚᱲ ᱛᱟᱞᱟ ᱨᱮᱜᱮ ᱟᱵᱚ ᱵᱚ ᱴᱷᱤᱠᱟᱹ ᱫᱟᱲᱮᱭᱟᱜᱼᱟ ᱡᱮ ᱩᱱᱠᱤᱱ ᱫᱚ ᱢᱤᱫ ᱦᱚᱲ ᱥᱟᱝ ᱮ ᱨᱚᱲ ᱠᱟᱱᱟ ᱥᱮ ᱵᱟᱨ ᱦᱚᱲ ᱥᱮ ᱵᱟᱨ ᱦᱚᱲ ᱥᱟᱝ, ᱥᱮ ᱚᱠᱟ ᱞᱮᱠᱟᱱ ᱥᱟᱹᱜᱟᱹᱭᱟᱱ ᱦᱚᱲ ᱥᱟᱝ ᱮ ᱨᱚᱲ ᱠᱟᱱᱟ᱾ ᱡᱮᱢᱚᱱ ᱢᱤᱫ ᱦᱚᱲ ᱥᱟᱝ ᱠᱷᱟᱱ ᱫᱚ ᱟᱢ ᱤᱧ ᱠᱟᱛᱮ ᱜᱮᱵᱚ ᱨᱚᱯᱚᱲᱟ, ᱵᱟᱨ ᱦᱚᱲ ᱠᱷᱟᱱ ᱫᱚ ᱟᱹᱵᱤᱱ ᱟᱭ ᱠᱟᱱᱟ ᱵᱚ, ᱯᱮ ᱦᱚᱲ ᱠᱷᱟᱱ ᱫᱚ ᱟᱯᱮ᱾ ᱱᱚᱝᱠᱟ ᱜᱮ ᱱᱤᱛᱚᱜ ᱫᱚ ᱡᱮᱢᱚᱱ ᱟᱨᱚ ᱱᱚᱣᱟ ᱵᱚᱫᱚᱞ ᱦᱤᱡᱩᱜ ᱠᱟᱱᱟ ᱡᱮ ᱢᱤᱫ ᱦᱚᱲ ᱦᱚᱸ ᱚᱯᱚᱨᱤᱪᱤᱛᱚ ᱦᱚᱲ ᱠᱷᱟᱱ ᱜᱮ ᱟᱹᱵᱤᱱ᱾ ᱟᱹᱵᱤᱱ ᱟᱭ ᱠᱟᱱᱟ ᱵᱚ᱾ ᱵᱟᱠᱷᱟᱱ ᱟᱹᱵᱤᱱ ᱫᱚ ᱟᱵᱚᱣᱟᱜ ᱫᱚ ᱨᱚᱯᱚᱲ ᱨᱮᱢ ᱟᱸᱡᱚᱢ ᱞᱮᱠᱷᱟᱱ ᱜᱮᱢ ᱴᱷᱤᱠᱟᱹᱭᱟ ᱡᱮ ᱵᱟᱨ ᱦᱚᱲ ᱥᱟᱝ ᱮ ᱨᱚᱲ ᱠᱟᱱᱟ, ᱟᱨ ᱵᱟᱝᱠᱷᱟᱱ ᱫᱚ ᱩᱱᱤ ᱫᱚ ᱱᱟᱹᱭᱦᱟᱹᱨ ᱥᱟᱹᱜᱟᱹᱭ ᱡᱟᱦᱟᱸ ᱢᱮᱱᱟᱜ ᱫᱚ, ᱱᱟᱹᱭᱦᱟᱹᱨ ᱥᱟᱹᱜᱟᱹᱭ ᱡᱟᱦᱟᱸ ᱡᱮᱢᱚᱱ ᱡᱟᱶᱟᱭ ᱜᱚᱢᱠᱮ ᱥᱟᱝ ᱮ ᱨᱚᱲᱮᱜᱼᱟ, ᱥᱮ ᱦᱟᱱᱦᱟᱨ ᱛᱮᱫ ᱥᱟᱝ, ᱵᱟᱦᱚᱧᱦᱟᱨ ᱛᱮᱫ ᱥᱟᱝ ᱮ ᱨᱚᱲ ᱠᱟᱱᱟ, ᱚᱱᱟ ᱚᱸᱰᱮ ᱫᱚ ᱟᱹᱵᱤᱱ ᱵᱮᱵᱚᱦᱟᱨᱚᱜᱼᱟ᱾ ᱢᱮᱱᱠᱷᱟᱱ ᱱᱤᱛᱚᱜ ᱫᱚ ᱟᱹᱛᱷᱟᱹᱣᱲᱤ ᱜᱮ ᱱᱚᱣᱟ ᱟᱹᱵᱤᱱ ᱵᱚ ᱵᱮᱵᱚᱦᱟᱨᱮᱜᱼᱟ᱾ ᱟᱨ ᱢᱤᱫᱴᱮᱱ ᱵᱟᱞᱟ ᱡᱚᱠᱷᱟ ᱨᱮᱫᱚ ᱩᱱᱠᱩ ᱫᱚ ᱡᱷᱚᱛᱚ ᱡᱚᱠᱷᱟ ᱨᱮᱜᱮ ᱟᱵᱚ᱾ ᱩᱱᱠᱩ ᱫᱚ ᱟᱵᱚ᱾ ᱟᱵᱚ᱾ ᱚᱸᱰᱮ ᱫᱚ ᱵᱟᱨ ᱦᱚᱲ ᱠᱤᱱ ᱨᱚᱯᱚᱲ ᱠᱟᱱ ᱨᱮᱦᱚᱸ ᱟᱵᱚ, ᱟᱵᱚ ᱟᱨ ᱜᱮ᱾ ᱩᱱᱠᱩ ᱩᱱᱠᱩ ᱚᱱᱟ ᱫᱚ ᱵᱟᱞᱟ ᱵᱮᱯᱟᱨ ᱨᱮ᱾ ᱱᱚᱜᱼᱚᱭ ᱡᱮ ᱱᱩᱱᱟᱹᱜ ᱵᱤᱱ ᱞᱟᱹᱭ ᱠᱮᱫᱟ ᱡᱮ ᱜᱚᱰ ᱡᱚᱦᱟᱨ ᱨᱮᱱᱟᱜ ᱵᱮᱵᱚᱦᱟᱨ ᱚᱠᱟ ᱞᱮᱠᱟ, ᱨᱚᱲ ᱨᱚᱯᱚᱲ ᱨᱮᱱᱟᱜ ᱵᱮᱵᱚᱦᱟᱨ ᱚᱠᱟ ᱞᱮᱠᱟ, ᱚᱠᱟ ᱞᱮᱠᱟᱨᱮ ᱨᱚᱲ ᱨᱚᱯᱚᱲ ᱞᱮᱠᱷᱟᱱ ᱥᱮ ᱜᱚᱰ ᱡᱚᱦᱟᱨ ᱠᱚ ᱦᱩᱭ ᱞᱮᱱᱠᱷᱟᱱ ᱥᱟᱹᱜᱟᱹᱭ ᱦᱚᱸ ᱮᱴᱟᱜ ᱦᱚᱲ ᱫᱚᱭ ᱵᱩᱡᱷᱟᱹᱣ ᱧᱟᱢᱟ ᱠᱚ ᱡᱮ ᱚᱠᱟ ᱞᱮᱠᱟᱱ ᱥᱟᱹᱜᱟᱹᱭ ᱠᱟᱱ ᱛᱟᱹᱠᱤᱱᱟ᱾ ᱟᱫᱚ ᱱᱚᱜᱼᱚᱭ ᱡᱮ ᱠᱟᱛᱷᱟ ᱠᱟᱛᱷᱟ ᱨᱮᱵᱤᱱ ᱞᱟᱹᱭ ᱠᱮᱫᱟ ᱵᱟᱱᱟ ᱦᱚᱲ ᱜᱮ ᱡᱮ ᱱᱮᱛᱟᱨ ᱫᱚ ᱵᱚᱫᱚᱞᱚᱜ ᱠᱟᱱᱟ, ᱱᱮᱛᱟᱨ ᱫᱚ ᱮᱴᱟᱜ ᱞᱮᱠᱟ ᱧᱮᱞᱚᱜᱚᱜ ᱠᱟᱱᱟ᱾ ᱟᱫᱚ ᱱᱚᱰᱮ ᱢᱟᱫᱷᱚᱵ ᱪᱚᱸᱫᱽᱨᱚ ᱦᱟᱸᱥᱫᱟ ᱜᱚᱢᱠᱮ, ᱞᱟᱹᱭᱟᱵᱚᱱ ᱢᱮ ᱡᱮ ᱱᱚᱜᱼᱚᱭ ᱮᱴᱟᱜ ᱞᱮᱠᱟ ᱧᱮᱞᱚᱜᱚᱜ ᱠᱟᱱᱟ, ᱱᱚᱣᱟ ᱫᱚ ᱪᱮᱫ ᱞᱮᱠᱟ ᱱᱤᱛᱚᱜ ᱧᱮᱞᱚᱜᱚᱜ ᱠᱟᱱᱟ? ᱱᱤᱛᱚᱜ ᱫᱚ ᱚᱱᱮ ᱮᱴᱟᱜ ᱠᱚ ᱱᱩᱠᱩᱣᱟᱜ ᱡᱟᱦᱟᱸ ᱧᱮᱞ ᱠᱟᱛᱮ ᱟᱵᱚ ᱦᱚᱸ ᱢᱤᱫᱴᱟᱝ ᱚᱨᱥᱚᱝ ᱵᱚᱞᱚ ᱟᱵᱚᱱ ᱠᱟᱱᱟ᱾ ᱱᱤᱛᱚᱜ ᱫᱚ ᱵᱟᱹᱲᱛᱤ ᱠᱟᱨᱛᱮ ᱢᱮᱱ ᱜᱟᱱᱚᱜᱼᱟ, ᱱᱚᱣᱟ ᱫᱚ ᱱᱩᱠᱩ ᱡᱟᱹᱥᱛᱤ ᱠᱟᱨᱛᱮ ᱟᱛᱳ ᱚᱲᱟᱜ ᱠᱷᱚᱱ ᱫᱚ ᱥᱤᱠᱷᱱᱟᱹᱛᱟᱱ ᱦᱚᱲ ᱠᱚ ᱛᱟᱞᱟ ᱨᱮᱜᱮ ᱵᱟᱹᱲᱛᱤ ᱱᱚᱝᱠᱟᱱᱟᱜ ᱵᱚᱞᱚ ᱦᱮᱡ ᱜᱚᱫ ᱟᱠᱟᱱᱟ ᱟᱨ ᱚᱱᱟ ᱠᱚ ᱧᱮᱞ ᱠᱟᱛᱮ ᱜᱮ ᱚᱨᱥᱚᱝᱚᱜ ᱠᱟᱱᱟ ᱟᱛᱳ ᱚᱲᱟᱜ ᱨᱮᱦᱚᱸ᱾ ᱡᱮᱢᱚᱱ ᱢᱤᱫᱴᱟᱝ ᱚᱯᱚᱨᱤᱪᱤᱛᱚ ᱦᱚᱲᱮ ᱦᱮᱡ ᱮᱱ ᱠᱷᱟᱱ ᱜᱮ ᱟᱫᱚᱢ ᱢᱮᱱᱮᱫᱼᱟ, ᱩᱱᱤ ᱫᱚ ᱚᱯᱚᱨᱤᱪᱤᱛᱚ ᱠᱟᱱᱟ ᱛᱚ ᱥᱚᱱᱢᱟᱱᱟᱭ ᱞᱟᱹᱜᱤᱫ ᱛᱮ ᱟᱹᱵᱤᱱ ᱟᱛᱮ ᱵᱚ ᱨᱚᱲ ᱠᱟᱱᱟ᱾ ᱢᱮᱱᱠᱷᱟᱱ ᱱᱚᱣᱟ ᱫᱚ ᱥᱚᱱᱢᱟᱱ ᱫᱚ ᱫᱤᱠᱩ ᱛᱮ ᱚᱱᱟ ᱫᱚ ᱱᱩᱠᱩ ᱫᱚᱠᱚ ᱟᱯᱱᱤ ᱟᱠᱚ ᱠᱟᱱᱟ᱾ ᱟᱯᱱᱤ ᱢᱮᱱ ᱫᱚ ᱚᱸᱰᱮ ᱫᱚ ᱵᱟᱨ ᱦᱚᱲ ᱫᱚ ᱵᱟᱹᱠᱤᱱ ᱵᱩᱡᱷᱟᱹᱜ ᱠᱟᱱᱟ᱾ ᱟᱨ ᱟᱵᱚᱱᱟᱜ ᱛᱮᱫᱚ ᱟᱹᱵᱤᱱ ᱢᱟᱱᱮ ᱫᱚ ᱱᱚᱰᱮ ᱫᱚ ᱯᱷᱟᱨᱪᱟ ᱯᱷᱟᱨᱪᱤ ᱵᱩᱡᱷᱟᱹᱜ ᱠᱟᱱᱟ ᱡᱮ ᱵᱟᱨ ᱦᱚᱲᱟᱜ ᱠᱟᱛᱷᱟ ᱠᱟᱱᱟ᱾ ᱛᱟᱦᱞᱮ ᱢᱤᱫ ᱦᱚᱲ ᱩᱱᱤ ᱢᱤᱫ ᱨᱚᱠᱚᱢᱮᱢ ᱨᱚᱲᱟᱭ ᱠᱟᱱᱟ, ᱚᱱᱟ ᱵᱟᱨ ᱦᱚᱲ ᱞᱮᱠᱟᱢ ᱵᱩᱡᱷᱟᱹᱣ ᱦᱚᱪᱚᱭᱮ ᱠᱟᱱᱟ, ᱟᱨ ᱱᱤᱡᱮᱛᱮ ᱡᱚᱠᱷᱚᱱᱮᱢ ᱞᱟᱹᱭᱚᱜ ᱠᱟᱱᱟ, ᱩᱱ ᱫᱚᱢ ᱞᱟᱹᱭᱚᱜ ᱠᱟᱱᱟ ᱟᱹᱞᱤᱧ᱾ ᱟᱢ ᱦᱚᱸ ᱱᱤᱡᱮᱛᱮ ᱵᱟᱨ ᱦᱚᱲᱚᱜ ᱠᱟᱱᱟᱢ᱾ ᱱᱚᱣᱟ ᱫᱚ ᱟᱵᱚᱱᱟᱜ ᱨᱤᱜᱮ ᱨᱮᱫᱚ ᱥᱟᱶᱛᱟ ᱨᱮᱫᱚ ᱱᱚᱝᱠᱟᱱ ᱫᱚ ᱵᱟᱹᱱᱩᱜ ᱟᱱᱟ᱾ ᱟᱫᱚ ᱱᱤᱛᱚᱜ ᱫᱚ ᱦᱚᱲᱟᱜ ᱧᱮᱞᱛᱮ ᱱᱤᱛᱚᱜ ᱱᱚᱣᱟ ᱟᱵᱚ ᱦᱚᱸᱵᱚ ᱚᱨ ᱥᱟᱢᱵᱟᱣ ᱡᱚᱝ ᱠᱟᱱᱟ᱾ ᱱᱚᱣᱟ ᱫᱚ ᱟᱵᱚᱱᱟᱜ ᱢᱤᱫᱴᱟᱝ ᱦᱮᱸ, ᱟᱵᱚᱣᱟᱜ ᱡᱮ ᱢᱤᱫᱴᱟᱝ ᱵᱷᱮᱱᱮᱜᱟᱨ ᱢᱮᱱᱟᱜ ᱟᱠᱟᱫᱟ, ᱟᱨ ᱚᱱᱟ ᱡᱩᱫᱤ ᱮᱴᱟᱜ ᱥᱟᱞᱟᱜ ᱟᱵᱚ ᱵᱚᱱ ᱢᱤᱫ ᱞᱮᱠᱷᱟᱱ ᱫᱚ ᱟᱵᱚᱣᱟᱜ ᱟᱫᱚ ᱵᱷᱮᱱᱮᱜᱟᱨ ᱫᱚ ᱵᱟᱝ ᱛᱟᱦᱮᱱᱟ᱾ ᱵᱟᱝ ᱛᱟᱦᱮᱱᱟ, ᱚᱸᱰᱮ ᱫᱚ ᱥᱚᱞᱚᱝ ᱞᱚᱴᱚᱢ ᱪᱟᱵᱟᱜᱼᱟ᱾ ᱟᱫᱚ ᱪᱮᱫ? ᱟᱫᱚ ᱱᱚᱰᱮ ᱢᱟᱱᱚᱛᱟᱱ ᱦᱟᱸᱥᱫᱟ ᱜᱚᱢᱠᱮ ᱱᱚᱰᱮ ᱞᱟᱹᱭᱟᱵᱚᱱ ᱢᱮ ᱡᱮ ᱯᱮᱲᱟ ᱵᱮᱵᱚᱦᱟᱨ ᱵᱮᱯᱟᱨ ᱨᱮᱫᱚ ᱚᱠᱟ ᱞᱮᱠᱟᱱᱟᱜ ᱠᱚ ᱟᱹᱨᱤ ᱠᱚ ᱛᱟᱦᱮᱸ? ᱟᱫᱚ ᱱᱚᱜᱼᱚᱭ ᱡᱮᱢᱚᱱ ᱟᱵᱚ ᱫᱚ ᱯᱮᱲᱟ ᱵᱮᱵᱚᱦᱟᱨ ᱢᱟᱱᱮ ᱡᱟᱦᱟᱸᱭ ᱜᱮ ᱦᱚᱭᱛᱚ ᱱᱤᱡ ᱯᱮᱲᱟᱭ ᱦᱩᱭᱩᱜ, ᱜᱟᱛᱮ ᱯᱮᱲᱟᱭ ᱦᱩᱭᱩᱜ, ᱵᱟᱝ ᱚᱯᱚᱨᱤᱪᱤᱛᱚᱭᱤᱡ ᱦᱚᱸ ᱡᱩᱫᱤ ᱟᱵᱚ ᱡᱟᱹᱛ ᱨᱤᱱᱤᱡ ᱠᱟᱱᱟᱭ, ᱟᱵᱚ ᱫᱚ ᱟᱹᱰᱤ ᱱᱟᱯᱟᱭ ᱛᱮᱜᱮ ᱵᱚ ᱟᱛᱟᱝ ᱫᱟᱨᱟᱢ ᱠᱚᱣᱟ᱾ ᱟᱵᱚ ᱫᱚ ᱯᱮᱲᱟᱭ ᱦᱮᱡ ᱞᱮᱱᱠᱷᱟᱱ ᱢᱟᱲᱟᱝ ᱫᱚ ᱫᱩᱲᱩᱵ ᱨᱮᱱᱟᱜ ᱴᱷᱟᱶ ᱵᱚ ᱮᱢᱟ ᱠᱚᱣᱟ᱾ ᱯᱟᱨᱠᱚᱢ ᱛᱟᱦᱮᱱ ᱛᱟᱵᱚᱱᱟ, ᱯᱟᱹᱦᱤᱞ ᱫᱚ ᱟᱵᱚᱣᱟᱜ ᱫᱚ ᱢᱟᱹᱪᱤ ᱠᱚ, ᱪᱮᱭᱟᱨ ᱠᱚᱫᱚ ᱵᱟᱭ ᱛᱟᱦᱮᱸ ᱠᱟᱱᱟ, ᱛᱚ ᱟᱵᱚᱱᱟᱜ ᱫᱚ ᱛᱟᱦᱮᱸ ᱠᱟᱱᱟ ᱯᱟᱨᱠᱚᱢ ᱵᱟᱠᱷᱟᱱ ᱜᱟᱸᱰᱳ᱾ ᱜᱟᱸᱰᱳ, ᱯᱟᱹᱴᱭᱟᱹ᱾ ᱦᱮᱡ ᱞᱮᱱᱠᱷᱟᱱ ᱜᱮ ᱟᱫᱚ ᱟᱵᱚ ᱫᱚ ᱞᱚᱴᱟ ᱫᱟᱜ ᱛᱮ ᱩᱱᱠᱩ ᱫᱚᱵᱚ ᱟᱛᱟᱝ ᱫᱟᱨᱟᱢ ᱠᱚᱣᱟ᱾ ᱞᱚᱴᱟ ᱫᱟᱜ ᱵᱚ ᱫᱚᱲᱚᱢ ᱟᱠᱚᱣᱟ, ᱫᱚᱲᱚᱢ ᱠᱟᱛᱮ ᱩᱢᱮᱨ ᱧᱮᱞ ᱠᱟᱛᱮ ᱵᱚ, ᱦᱚᱭᱛᱚ ᱧᱮᱞᱮ ᱠᱟᱱᱟᱭ ᱟᱡ ᱠᱷᱚᱱ ᱩᱢᱮᱨᱮ ᱵᱟᱹᱲᱛᱤ ᱜᱮᱭᱟ, ᱮᱱᱠᱷᱟᱱ ᱫᱚ ᱜᱚᱰᱮ ᱟᱛᱟᱝᱟ᱾ ᱟᱨ ᱡᱩᱫᱤ ᱧᱮᱞᱮ ᱠᱟᱱᱟᱭ ᱩᱢᱮᱨ ᱟᱹᱱᱤᱡ ᱠᱟᱱᱟᱭ, ᱮᱱᱠᱷᱟᱱ ᱫᱚ ᱩᱱᱤ ᱫᱚᱭ ᱜᱚᱰ ᱟᱭᱟ᱾ ᱱᱚᱜᱼᱚ ᱱᱟ ᱫᱚ ᱟᱵᱚ ᱫᱚ ᱡᱚᱴᱮᱫ ᱠᱟᱛᱮ ᱥᱮ ᱤᱭᱟᱹ ᱠᱟᱛᱮ ᱚᱱᱠᱟ ᱫᱚ ᱵᱟᱝᱟ᱾ ᱟᱵᱚᱣᱟᱜ ᱫᱚ ᱱᱚᱜᱼᱚ ᱱᱟ ᱜᱮ ᱢᱤᱫᱴᱟᱝ ᱢᱟᱨᱟᱝ ᱯᱟᱹᱦᱤᱞᱟᱜ ᱡᱟᱦᱟᱸ ᱯᱮᱲᱟ ᱟᱛᱟᱝ ᱫᱟᱨᱟᱢ ᱥᱮᱨᱣᱟ ᱫᱚ ᱛᱟᱦᱮᱸ ᱠᱟᱱᱟ᱾ ᱟᱪᱪᱷᱟ, ᱤᱱᱟᱹ ᱥᱟᱶ ᱥᱟᱶᱛᱮ ᱡᱮᱢᱚᱱ ᱟᱵᱚ ᱯᱮᱲᱟᱭ ᱦᱮᱡ ᱞᱮᱱᱠᱷᱟᱱ ᱜᱮ ᱟᱵᱚ ᱚᱲᱟᱜ ᱨᱮᱱ ᱟᱭᱳ ᱠᱚᱫᱚ ᱩᱱᱤ ᱫᱚ ᱞᱚᱴᱟ ᱫᱟᱜ ᱛᱮ ᱟᱛᱟᱝ ᱫᱟᱨᱟᱢ ᱠᱮᱫᱮᱭᱟᱭ᱾ ᱟᱨ ᱠᱚᱲᱟ ᱜᱤᱫᱽᱨᱟᱹ ᱠᱷᱟᱱ ᱫᱚ ᱟᱵᱚᱱᱟᱜ ᱫᱚ ᱫᱚᱠᱛᱟ ᱛᱷᱟᱢᱟᱠᱩᱨ ᱛᱟᱦᱮᱸ ᱞᱮᱱ ᱛᱟᱦᱮᱸᱫ᱾ ᱦᱳᱭ, ᱚᱱᱟ ᱫᱚ ᱛᱟᱦᱮᱸ ᱠᱟᱱ ᱜᱮᱭᱟ᱾ ᱟᱫᱚ ᱫᱚ ᱪᱟᱦᱮ ᱧᱩᱭ ᱟᱨ ᱵᱟᱭ ᱧᱩᱭ, ᱚᱱᱟ ᱫᱚ ᱥᱟᱢᱟᱝ ᱫᱚ ᱦᱩᱭᱩᱜ ᱜᱮᱭᱟ, ᱪᱟᱞᱟᱭ᱾ ᱚᱱᱟ ᱯᱩᱸᱜᱤ ᱡᱩᱛ ᱠᱮᱫ ᱛᱮ ᱪᱟᱞᱟᱭ ᱠᱟᱱᱟᱭ ᱟᱨ ᱚᱱᱟ ᱥᱟᱶᱛᱮ ᱜᱚᱴ ᱛᱚᱨᱟ ᱪᱟᱞ ᱟᱫᱮ᱾ ᱟᱫᱚ ᱱᱮᱛᱟᱨ ᱫᱚ, ᱯᱟᱹᱦᱤᱞ ᱫᱚ ᱟᱵᱚᱱᱟᱜ ᱫᱚ ᱥᱟᱨᱡᱚᱢ ᱥᱟᱠᱟᱢ ᱯᱩᱸᱜᱤ ᱛᱟᱦᱮᱸ ᱞᱮᱱᱟ, ᱟᱹᱛᱩ ᱫᱤᱥᱚᱢ ᱨᱮᱦᱚᱸ ᱫᱚᱠᱛᱟ ᱪᱟᱥ ᱛᱟᱦᱮᱸ ᱞᱮᱱᱟ᱾ ᱢᱮᱱᱠᱷᱟᱱ ᱱᱮᱛᱟᱨ ᱫᱚ ᱫᱚᱠᱛᱟ ᱪᱟᱥ ᱦᱚᱸ ᱵᱟᱹᱱᱩᱜᱼᱟ᱾ ᱨᱮᱰᱤᱢᱮᱰ ᱧᱟᱢᱚᱜ ᱠᱟᱱᱟ᱾ ᱨᱮᱰᱤᱢᱮᱰ ᱧᱟᱢᱚᱜ ᱠᱟᱱᱟ᱾ ᱦᱮᱸ, ᱟᱨ ᱱᱮᱛᱟᱨ ᱢᱟ ᱵᱤᱨ ᱵᱩᱨᱩ ᱠᱚ ᱢᱟᱜ ᱴᱟᱺᱰᱤ ᱠᱮᱫ ᱛᱟᱵᱚᱱᱟ, ᱚᱠᱟ ᱨᱮᱫᱚᱢ ᱧᱟᱢ? ᱦᱮᱸ, ᱟᱫᱚ ᱱᱚᱣᱟ ᱦᱚᱸ ᱢᱤᱫᱴᱟᱝ ᱦᱩᱭ ᱫᱟᱲᱮᱭᱟᱜᱼᱟ ᱡᱮ ᱱᱮᱛᱟᱨ ᱡᱟᱦᱟᱸ ᱵᱚᱫᱚᱞᱚᱜ ᱠᱟᱱᱟ, ᱚᱱᱟ ᱯᱟᱥᱮᱡ ᱡᱟᱦᱟᱸᱢ ᱞᱟᱹᱭ ᱠᱮᱫᱟ, ᱵᱤᱨ ᱵᱩᱨᱩ ᱠᱚ ᱢᱟᱜ ᱩᱡᱟᱹᱲ ᱮᱫᱟ, ᱥᱮ ᱟᱵᱚᱣᱟᱜ ᱡᱟᱦᱟᱸ ᱞᱟᱹᱠᱛᱤᱭᱟᱱᱟᱜ ᱡᱤᱱᱤᱥ ᱠᱚ ᱛᱟᱦᱮᱸ ᱠᱟᱱᱟ, ᱩᱱ ᱥᱚᱢᱚᱭ ᱵᱚᱱ ᱵᱮᱵᱚᱦᱟᱨᱮᱫ ᱛᱟᱦᱮᱸᱫ ᱟᱵᱚᱣᱟᱜ ᱠᱟᱹᱢᱤ ᱨᱮ, ᱱᱤᱛᱚᱜ ᱚᱱᱟ ᱠᱚ ᱯᱟᱥᱮᱡ ᱵᱟᱝ ᱧᱟᱢᱚᱜ ᱠᱟᱱᱟ᱾ ᱚᱱᱟ ᱦᱚᱸ ᱠᱷᱟᱹᱛᱤᱨ ᱦᱚᱸ ᱱᱚᱣᱟ ᱢᱤᱫᱴᱟᱝ ᱵᱟᱹᱭ ᱵᱟᱹᱭ ᱛᱮ ᱟᱹᱨᱩ ᱤᱫᱤᱜ ᱠᱟᱱᱟ, ᱵᱚᱫᱚᱞ ᱤᱫᱤᱜ ᱠᱟᱱᱟ᱾ ᱚᱱᱟ ᱥᱟᱶᱛᱮ ᱟᱵᱚᱱᱟᱜ ᱢᱟᱱᱚᱥᱤᱠ ᱥᱮ ᱢᱚᱱᱳᱵᱷᱟᱵ ᱦᱚᱸ ᱵᱟᱹᱭ ᱵᱟᱹᱭ ᱛᱮᱫᱚ ᱟᱹᱨᱩ ᱯᱷᱮᱨᱟᱜ ᱠᱟᱱᱟ ᱛᱚ᱾ ᱡᱮᱢᱚᱱ ᱯᱟᱹᱦᱤᱞ ᱠᱚ ᱡᱟᱦᱟᱸ ᱠᱚᱵᱚ ᱵᱮᱵᱚᱦᱟᱨᱮᱫ ᱛᱟᱦᱮᱸ ᱠᱟᱱᱟ, ᱚᱱᱟ ᱠᱷᱚᱱ ᱟᱨᱦᱚᱸ ᱵᱚ ᱢᱮᱱᱮᱫᱼᱟ ᱟᱨᱦᱚᱸ ᱵᱮᱥ ᱧᱚᱜᱟᱜ ᱥᱮ ᱱᱟᱯᱟᱭᱟᱜ ᱧᱟᱢᱚᱜ ᱠᱟᱱᱟ, ᱮᱱᱠᱷᱟᱱ ᱱᱟᱯᱟᱭᱟᱜ ᱛᱮ ᱟᱛᱟᱝ ᱫᱟᱨᱟᱢ ᱞᱮᱠᱚ ᱠᱷᱟᱱ ᱫᱚ ᱯᱟᱞᱮ ᱟᱨᱦᱚᱸ ᱵᱟᱹᱲᱛᱤ ᱧᱚᱜ ᱢᱟᱹᱱ ᱮᱢᱚᱜ ᱞᱮᱠᱟ ᱵᱩᱡᱷᱟᱹᱜ ᱠᱟᱱᱟ, ᱚᱱᱟ ᱦᱚᱸ ᱦᱩᱭ ᱫᱟᱲᱮᱭᱟᱜᱼᱟ᱾ ᱱᱤᱭᱟᱹ ᱥᱚᱞᱜᱚᱲ ᱛᱮ ᱟᱨ ᱢᱤᱫᱴᱮᱱ ᱠᱟᱹᱡ ᱤᱧ ᱢᱮᱱᱟ᱾ ᱢᱟ᱾ ᱡᱮᱞᱮᱠᱟ, ᱯᱟᱹᱦᱤᱞ ᱫᱚ ᱟᱵᱚ ᱫᱚ ᱵᱤᱨ ᱵᱟᱲᱜᱮ ᱨᱮᱜᱮ ᱵᱚᱱ ᱛᱟᱦᱮᱸ ᱞᱮᱱᱟ ᱛᱚ, ᱜᱚᱴᱟ ᱟᱵᱚ ᱚᱱᱟ ᱠᱚᱫᱚ ᱡᱚᱝᱜᱚᱞ ᱢᱚᱦᱚᱞ, ᱱᱤᱛ ᱦᱚᱸᱵᱚᱱ ᱢᱮᱱ ᱮᱫᱟ, ᱟᱵᱚᱱᱟᱜ ᱚᱲᱟᱜ ᱫᱩᱣᱟᱹᱨ ᱠᱚᱫᱚ ᱡᱷᱚᱛᱚ ᱵᱤᱨ ᱨᱮᱜᱮ ᱛᱟᱦᱮᱸ ᱞᱮᱱ ᱛᱟᱦᱮᱸᱫ, ᱥᱮ? ᱟᱨ ᱟᱵᱚᱱᱟᱜ ᱚᱲᱟᱜ ᱠᱚᱫᱚ ᱡᱮᱞᱮᱠᱟ, ᱯᱟᱹᱦᱤᱞ ᱫᱚ ᱦᱟᱥᱟ ᱨᱮᱱᱟᱜ ᱚᱲᱟᱜ ᱛᱟᱦᱮᱸ ᱠᱟᱱᱟ, ᱟᱨ ᱠᱷᱚᱲ ᱨᱮᱱᱟᱜ ᱪᱟᱞ ᱛᱟᱦᱮᱸ ᱞᱮᱱᱟ, ᱦᱮᱸ? ᱟᱨ ᱦᱚᱸᱜᱼᱚᱭ ᱤᱭᱟᱹ, ᱫᱩᱣᱟᱹᱨ ᱠᱚᱫᱚ ᱪᱷᱮᱯᱚ ᱪᱷᱮᱯᱚ ᱛᱟᱦᱮᱸ ᱞᱮᱱᱟ᱾ ᱦᱮᱸ? ᱟᱫᱚ ᱱᱮᱛᱟᱨ ᱚᱱᱟ ᱦᱚᱸᱵᱚᱱ ᱟᱫᱚ ᱵᱚᱱ ᱵᱚᱫᱚᱞ ᱮᱫᱟ, ᱥᱮ? ᱢᱮᱱᱠᱷᱟᱱ ᱯᱟᱹᱦᱤᱞ ᱫᱚ ᱚᱱᱮ ᱚᱱᱟ ᱪᱮᱫᱟᱜ ᱱᱩᱠᱩ ᱦᱟᱯᱲᱟᱢ ᱠᱚ ᱚᱱᱟ ᱠᱚ ᱫᱩᱣᱟᱹᱨ ᱪᱷᱮᱯᱚ ᱠᱚ ᱫᱚᱦᱚ, ᱩᱱᱠᱩ ᱦᱚᱸᱛᱚ ᱩᱥᱩᱞ ᱫᱩᱣᱟᱹᱨ ᱠᱚ, ᱱᱮᱛᱟᱨ ᱫᱚ ᱟᱵᱚ ᱵᱤᱞᱰᱤᱝ ᱵᱚᱱ ᱡᱩᱛ ᱡᱚᱝ ᱠᱟᱱᱟ, ᱟᱞᱚᱧ ᱴᱷᱩᱜᱩᱜ ᱢᱟ᱾ ᱢᱮᱱᱠᱷᱟᱱ ᱤᱧ ᱡᱚᱛᱚ ᱴᱩᱠᱩ ᱤᱧᱤᱧ ᱵᱩᱡᱷᱟᱹᱣᱟ, ᱦᱮᱸ, ᱥᱮᱧ ᱵᱟᱰᱟᱭ ᱟᱠᱟᱫᱟ, ᱡᱮ ᱯᱟᱹᱦᱤᱞ ᱫᱚ ᱢᱟᱱᱮ ᱚᱲᱟᱜ ᱢᱟᱱᱮ ᱪᱮᱫ? ᱢᱤᱫᱴᱤᱡ ᱟᱵᱚᱱᱤᱡ ᱡᱟᱦᱟᱸᱭ ᱜᱮ ᱢᱤᱫᱴᱤᱡ ᱢᱮᱱᱟᱭ ᱛᱟᱵᱚᱱᱟ᱾ ᱵᱚᱸᱜᱟ ᱵᱩᱨᱩ ᱡᱟᱦᱟᱸᱭ ᱟᱵᱚᱨᱮᱱ ᱦᱟᱯᱲᱟᱢ ᱠᱚ ᱢᱮᱱᱟᱜ ᱠᱚ ᱛᱟᱵᱚᱱᱟ, ᱡᱚᱠᱷᱚᱱ ᱟᱵᱚᱨᱮᱱ ᱦᱟᱯᱲᱟᱢ ᱠᱚ ᱚᱲᱟᱜ ᱠᱷᱚᱱ ᱠᱚ ᱩᱰᱩᱠᱚᱜ ᱛᱟᱦᱮᱸᱫ, ᱢᱮᱱᱫᱚ ᱩᱱ ᱦᱚᱸ ᱜᱚᱰ ᱠᱟᱛᱮᱫ ᱮ ᱩᱰᱩᱠᱚᱜᱼᱟ᱾ ᱟᱪᱪᱷᱟ᱾ ᱚᱱᱟᱛᱮ ᱫᱩᱣᱟᱹᱨ ᱪᱷᱮᱯᱚ, ᱵᱚᱦᱚᱜ ᱛᱤᱨᱩᱵ ᱠᱟᱛᱮᱫ ᱜᱮ? ᱵᱚᱦᱚᱜ ᱛᱤᱨᱩᱵ ᱠᱟᱛᱮᱫ ᱩᱱᱤ ᱩᱰᱩᱠᱚᱜᱼᱟ᱾ ᱟᱨ ᱡᱚᱠᱷᱚᱱ ᱵᱟᱨᱦᱮ ᱠᱷᱚᱱᱮ ᱦᱤᱡᱩᱜ ᱨᱮ ᱡᱟᱦᱟᱱᱟᱜ ᱜᱮ ᱠᱟᱹᱢᱤ ᱠᱮᱫᱟᱭ, ᱡᱚᱠᱷᱚᱱ ᱚᱲᱟᱜ ᱮ ᱵᱚᱞᱚᱱᱟ, ᱩᱱ ᱦᱚᱸ ᱜᱚᱰ ᱡᱚᱦᱟᱨ ᱠᱟᱛᱮᱫ ᱮ ᱵᱚᱞᱚᱱᱟ᱾ ᱦᱚᱸᱜᱼᱚ ᱱᱚᱣᱟ ᱜᱮ ᱤᱧᱟᱹᱜ ᱩᱭᱦᱟᱹᱨ ᱛᱮᱫᱚ ᱩᱱᱠᱩᱣᱟᱜ ᱚᱱᱟ ᱦᱚᱸ ᱢᱤᱫᱴᱟᱝ ᱤᱭᱟᱹ ᱠᱟᱱ ᱜᱮᱭᱟ, ᱡᱮᱢᱚᱱ ᱵᱚᱸᱜᱟ ᱵᱩᱨᱩ ᱚᱲᱟᱜ ᱨᱮᱫᱚ ᱠᱚ ᱛᱟᱦᱮᱱ ᱛᱟᱵᱚᱱᱟ, ᱚᱱᱟ ᱦᱚᱸ᱾ ᱟᱨ ᱫᱚᱥᱟᱨ ᱫᱚ ᱦᱩᱭᱩᱜ ᱠᱟᱱᱟ ᱱᱚᱜᱼᱚᱭ ᱡᱮ ᱚᱲᱟᱜ ᱛᱟᱵᱚ, ᱚᱲᱟᱜ ᱵᱚ ᱵᱮᱱᱟᱣ ᱫᱚ, ᱱᱚᱣᱟ ᱫᱚ ᱢᱤᱫᱴᱟᱝ ᱟᱵᱚᱱᱟᱜ ᱟᱥᱨᱚᱭ ᱠᱟᱱᱟ ᱛᱚ᱾ ᱟᱫᱚ ᱡᱚᱠᱷᱚᱱ ᱜᱮ ᱚᱲᱟᱜ ᱮᱢ ᱵᱚᱞᱚᱱᱟ ᱥᱮ ᱚᱲᱟᱜ ᱠᱷᱚᱱᱮᱢ ᱩᱰᱩᱠᱚᱜᱼᱟ, ᱚᱱᱟ ᱚᱲᱟᱜ ᱨᱮ ᱟᱨᱦᱚᱸ ᱡᱮᱢᱚᱱ ᱨᱩᱣᱟᱹᱲ ᱦᱤᱡᱩᱜ ᱟᱢᱟᱭ᱾ ᱱᱤᱛᱚᱜ ᱡᱮᱢᱚᱱ ᱠᱚ ᱢᱮᱛᱟᱜ ᱠᱟᱱᱟ ᱱᱚᱣᱟ ᱵᱚᱸᱜᱟ ᱵᱩᱨᱩ ᱴᱷᱟᱶ ᱞᱮᱠᱟᱜᱮ ᱟᱵᱚᱱᱟᱜ ᱚᱲᱟᱜ ᱫᱩᱣᱟᱹᱨ ᱫᱚ ᱛᱟᱦᱮᱸ ᱠᱟᱱᱟ᱾ ᱚᱱᱟᱛᱮ ᱟᱵᱚ ᱫᱚ ᱜᱚᱰ ᱠᱟᱛᱮ ᱜᱮᱵᱚ ᱩᱰᱩᱠᱚᱜᱼᱟ, ᱜᱚᱰ ᱠᱟᱛᱮ ᱜᱮᱵᱚ ᱵᱚᱞᱚᱱᱟ᱾ ᱟᱫᱚ ᱱᱤᱛᱚᱜ ᱵᱟᱹᱭ ᱵᱟᱹᱭ ᱛᱮ ᱟᱵᱚ ᱚᱱᱟ ᱡᱩᱜᱽ ᱟᱹᱨᱩ ᱯᱷᱮᱨᱟᱣ ᱥᱟᱶ ᱥᱟᱶᱛᱮ ᱚᱱᱟ ᱠᱚᱦᱚᱸ ᱵᱟᱹᱭ ᱵᱟᱹᱭ ᱛᱮ ᱟᱫᱚ ᱵᱚᱱ ᱤᱭᱟᱹ ᱤᱫᱤᱭ ᱠᱟᱜᱼᱟ ᱵᱚᱱ᱾ ᱟᱹᱨᱩ ᱤᱫᱤᱭ ᱠᱟᱱᱟ᱾ ᱟᱹᱰᱤ ᱱᱟᱯᱟᱭ᱾ ᱦᱳᱭ, ᱛᱮᱦᱮᱧᱟᱜ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜᱼᱟ᱾ ᱟᱨᱦᱚᱸ ᱧᱟᱯᱟᱢ ᱦᱩᱭᱩᱜᱼᱟ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱨᱮ᱾ ᱟᱨᱦᱚᱸ ᱟᱭᱢᱟ ᱠᱟᱛᱷᱟ ᱠᱚᱵᱚᱱ ᱟᱸᱡᱚᱢᱟ ᱱᱚᱣᱟ ᱥᱟᱛᱟᱢ ᱵᱟᱵᱚᱛ᱾ ᱛᱮᱦᱮᱧ ᱫᱚ ᱛᱟᱦᱞᱮ ᱱᱤᱱᱟᱹᱜ ᱜᱮ᱾ ᱢᱟ, ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱦᱮᱸ, ᱡᱚᱦᱟᱨ ᱜᱮ᱾ ᱡᱚᱦᱟᱨ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾